ᱦᱟᱭ, ᱛᱚ ᱦᱤᱡᱩᱜ ᱛᱟᱵᱚᱱ ᱯᱮ ᱡᱟᱦᱟᱸᱭ ᱠᱚ ᱚᱱᱞᱟᱭᱤᱱ ᱨᱮ ᱮᱠᱴᱤᱵᱷ ᱢᱮᱱᱟᱜ ᱯᱮᱭᱟ᱾ আমার কথা বিশ্বাস হচ্ছে না, তুই আয়ার কথা বিশ্বাস করিস না, তুই যে আসবে তাকেই জিজ্ঞাসা করবো, আমি সত্যি বলেছি কি না। হ্যালো। লিপস্টিক, টিপ মেকআপ। ᱴᱷᱤᱠ ᱜᱮᱭᱟ᱾ আমি যেটাই খাবো বলে ওই আইটেম যেটা বলেছে, আমি যেটাই খাবো, তারা ওইটাই খাবে। ST ᱴᱩᱠᱩ, ᱡᱚᱦᱟᱨ ᱜᱮ᱾ ST ᱴᱩᱠᱩ, ᱪᱮᱫ ᱞᱮᱠᱟ ᱢᱮᱱᱟᱜ ᱵᱤᱱᱟ? ᱪᱮᱫ ᱞᱮᱠᱟ ᱢᱮᱱᱟᱜ ᱯᱮᱭᱟ ᱟᱨᱠᱤ? ᱪᱮᱫ ᱞᱮᱠᱟ ᱢᱮᱱᱟᱜ ᱯᱮᱭᱟ? ᱮᱭᱳ᱾ ᱭᱳ᱾ ᱵᱟᱢ ᱨᱚᱯᱚᱲᱟ? ᱮᱫᱤ ᱯᱚᱴᱟᱝ ᱮ ᱵᱟᱭ ᱥᱚ ᱠᱚᱣᱟᱭ᱾ আমি তো চশমাটা রাখছি এখন। আমি কি তোকে আর কিছু বলছি? মেয়েরা থাকবে না তো কারা থাকবে? ছেলেরা? ᱯᱚᱨᱠᱮ ᱯᱨᱚᱭᱳᱜᱽ᱾ ᱱᱤᱛᱚᱜ ᱫᱚᱠᱟᱱᱮᱢ ᱪᱟᱞᱟᱣᱮᱱᱟ, ᱩᱱᱤ ᱥᱟᱛᱮ ᱛᱚᱜᱚᱡ ᱠᱮᱜ ᱟᱢ, ᱟᱨ ᱱᱤᱛᱚᱜ ᱫᱚ ᱱᱤᱭᱟᱹᱜ ᱠᱟᱱᱟ ᱵᱟᱝ? ᱴᱷᱤᱠ ᱠᱟᱱᱟ, ᱯᱮᱱᱴ ᱫᱚᱢ ᱨᱚᱦᱚᱲ ᱠᱮᱜᱼᱟ᱾ ᱪᱤᱠᱟᱹ ᱠᱟᱱᱟ? ᱞᱟᱹᱭ ᱠᱟᱱᱟ ᱞᱟᱹᱯᱩᱲ ᱡᱟᱹᱯᱩᱲ᱾ ᱟᱹᱰᱤ ᱡᱳᱨᱮ ᱵᱟᱥᱟ ᱫᱷᱟᱨᱟ ᱟᱨ ᱟᱢ᱾ ᱨᱟᱢᱫᱷᱟᱱ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ, ᱨᱟᱢᱫᱷᱟᱱ? ᱨᱟᱢᱫᱷᱟᱱ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ᱾ ᱟᱬᱜᱟᱛ ᱨᱮ ᱤᱭᱟᱹ ᱞᱮᱠᱷᱟᱱ ᱦᱚᱲ ᱤᱭᱟᱹᱭ ᱜᱮᱭᱟ ᱠᱚ᱾ ᱨᱮᱭᱟᱲᱚᱜᱼᱟ ᱫᱟᱜ, ᱚᱱᱟ ᱠᱷᱟᱹᱛᱤᱨ ᱤᱧ ᱟᱬᱜᱟᱛ ᱨᱤᱧ ᱛᱩᱯᱩᱱ ᱠᱟᱱᱟ, ᱴᱷᱟᱱᱰᱟ ᱠᱷᱟᱹᱛᱤᱨ᱾ ᱟᱪᱪᱷᱟ, ᱡᱷᱟᱲᱠᱷᱚᱸᱰ ᱠᱷᱚᱱ᱾ ᱪᱚᱞᱚ, ᱟᱹᱰᱤ ᱱᱟᱯᱟᱭ ᱠᱟᱛᱷᱟ᱾ ᱟᱨ ᱪᱮᱫ ᱠᱚ ᱪᱤᱠᱟᱹ ᱵᱟᱲᱟ ᱦᱩᱭᱩᱜ ᱜᱮᱭᱟ? ᱫᱤᱯᱛᱤ, ᱡᱚᱦᱟᱨ ᱜᱮ ᱫᱤᱯᱛᱤ᱾ ᱛᱟᱨᱯᱚᱨ ᱪᱮᱫ ᱞᱮᱠᱟ ᱢᱮᱱᱟᱜ ᱯᱮᱭᱟ ᱫᱤᱯᱛᱤ? ᱩᱱᱤ ᱛᱟᱨ ᱥᱟᱛᱮ ᱫᱚᱠᱟᱱ ᱜᱷᱩᱭᱩᱨ ᱜᱷᱩᱭᱩᱨ ᱛᱚᱜᱚᱡ ᱵᱷᱤᱛᱟᱹᱨ ᱨᱮᱫᱚᱢ ᱫᱟᱹᱲ ᱤᱫᱤ ᱜᱚᱫ ᱠᱮᱜᱼᱟ᱾ ᱟᱨᱚᱢ ᱦᱤᱲᱤᱧᱟ ᱛᱮᱦᱮᱧ ᱠᱷᱚᱱ, ᱫᱚᱠᱟᱱ ᱦᱚᱸ ᱟᱞᱚᱢ ᱦᱤᱲᱤᱧᱟ᱾ রাগাচ্ছে আবার কি? মেয়েরা এই তো সাজে, নাকি ছেলেরা সাজে? লিপস্টিক কিনে দেবো, মেকআপ বক্স, হিল জুতো, হ্যাঁ? ᱟᱪᱪᱷᱟ, ᱪᱚᱞᱚ, ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱨᱟᱢᱫᱷᱟᱱ, ᱟᱨ ᱪᱮᱫ ᱠᱚ ᱪᱤᱠᱟᱹ ᱵᱟᱲᱟ ᱦᱩᱭᱩᱜ ᱜᱮᱭᱟ, ᱢᱟᱱᱮ ᱠᱟᱹᱢᱤ ᱠᱚ? ᱱᱟᱯᱟᱭ ᱨᱮᱜᱮ ᱛᱟᱦᱮᱱ ᱛᱟᱵᱚ ᱯᱮ, ᱫᱤᱯᱛᱤ᱾ ᱡᱚᱢ ᱵᱟᱲᱟ ᱠᱚ ᱦᱩᱭ ᱠᱟᱱᱟ ᱥᱮ ᱵᱟᱝ ᱜᱮ? ᱡᱚᱢ ᱵᱟᱲᱟ ᱠᱚ? ᱥᱟᱞᱟᱢ, ᱡᱚᱦᱟᱨ ᱜᱮ᱾ ᱡᱚᱢ ᱠᱚᱫᱚ ᱟᱹᱣᱨᱤ ᱦᱩᱭᱩᱜᱼᱟ, ᱫᱤᱯᱛᱤ? ᱟᱪᱪᱷᱟ, ᱟᱯᱮ ᱚᱱᱛᱮ ᱫᱚ ᱦᱩᱲᱩ ᱠᱚ ᱵᱤᱞᱤ ᱠᱟᱱᱟ, ᱨᱟᱢᱫᱷᱟᱱ? ᱥᱮᱞᱟᱢ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱤᱧᱟᱹᱜ ᱞᱟᱭᱤᱵᱷ ᱨᱮ ᱞᱟᱦᱟ ᱨᱮᱦᱚᱸ ᱟᱢᱮᱢ ᱦᱮᱡ ᱟᱠᱟᱱᱟ, ᱡᱚᱛᱚᱴᱟ ᱤᱧ ᱫᱤᱥᱟᱹᱭᱮᱜᱼᱟ ᱱᱟᱜ᱾ ᱟᱞᱮ ᱱᱚᱛᱮ ᱢᱟ ᱵᱤᱞᱤ ᱜᱮ ᱟᱹᱣᱨᱤ ᱵᱤᱞᱤᱜᱼᱟ ᱦᱩᱲᱩ ᱠᱚᱫᱚ᱾ ᱟᱪᱪᱷᱟ, ᱱᱚᱰᱮ ᱛᱮᱦᱮᱧ ᱫᱚ ᱪᱮᱫ ᱯᱮ ᱩᱛᱩ ᱠᱮᱜᱼᱟ, ᱫᱤᱯᱛᱤ? HP official, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ, HP official? HP Jamshedpur ᱠᱷᱚᱡ, ᱟᱹᱰᱤ ᱟᱹᱰᱤ ᱥᱟᱨᱦᱟᱣ᱾ ᱟᱨ ᱪᱮᱫ ᱠᱚ ᱞᱟᱹᱭᱟ, ᱞᱩᱜᱩ ᱵᱩᱨᱩ ᱫᱚᱯᱮ ᱪᱟᱞᱟᱜ ᱠᱟᱱᱟ ᱥᱮ ᱵᱟᱝ ᱜᱮ? ᱥᱩᱨᱮᱥ, ᱡᱚᱦᱟᱨ ᱜᱮ᱾ ᱫᱟᱞ, ᱫᱤᱯᱛᱤ, ᱛᱮᱦᱮᱧ ᱫᱚ ᱫᱟᱞ ᱯᱮ ᱩᱛᱩ ᱟᱠᱟᱜᱼᱟ? ᱯᱨᱚᱫᱷᱟᱱ ᱦᱟᱸᱥᱫᱟ, ᱡᱚᱦᱟᱨ ᱜᱮ᱾ ᱥᱩᱡᱤᱛ ᱥᱚᱨᱮᱱ, ᱡᱚᱦᱟᱨ ᱜᱮ᱾ ᱡᱚᱛᱚ ᱥᱟᱱᱟᱢ ᱠᱚᱜᱮ᱾ ᱟᱨ ᱪᱮᱫ ᱞᱮᱠᱟ ᱢᱮᱱᱟᱜ ᱯᱮᱭᱟ? ᱟᱨ ᱚᱠᱚᱭ ᱠᱚ ᱛᱮᱦᱮᱧ ᱞᱩᱜᱩ ᱵᱩᱨᱩ ᱯᱮ ᱪᱟᱞᱟᱜ ᱠᱟᱱ ᱛᱟᱵᱚᱣᱟ? ᱛᱮᱦᱮᱧ ᱟᱹᱭᱩᱵ ᱛᱮᱜᱮ ᱛᱚ, ᱦᱚᱞᱟ ᱟᱹᱭᱩᱵ ᱨᱮᱜᱮ ᱟᱫᱷᱟᱱ ᱫᱚᱠᱚ ᱥᱮᱴᱮᱨ ᱟᱠᱟᱱᱟ, ᱟᱨ ᱚᱱᱟ ᱱᱤᱛᱚᱜ ᱠᱚ ᱥᱮᱴᱮᱨᱚᱜ ᱠᱟᱱᱟ ᱟᱫᱷᱟᱱ᱾ ᱯᱷᱮᱴ ᱚᱯᱷ ᱰᱟᱭ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱥᱩᱡᱤᱛ ᱥᱚᱨᱮᱱ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱟᱪᱪᱷᱟ, FC ᱛᱟᱦᱞᱮ ᱟᱯᱮ, ᱟᱪᱪᱷᱟ, HP ᱟᱯᱮ ᱫᱚ ᱜᱟᱯᱟ ᱯᱮ ᱪᱟᱞᱟᱜᱼᱟ ᱵᱟᱝ? ᱱᱟᱯᱟᱭ᱾ ᱯᱷᱮᱠᱴ ᱚᱯᱷ ᱰᱟᱭ, ᱟᱪᱪᱷᱟ, ᱵᱟᱞᱮᱥᱚᱨ ᱠᱷᱚᱱ᱾ ᱪᱚᱞᱚ, ᱵᱟᱞᱮᱥᱚᱨ ᱨᱮ ᱱᱟᱣᱟ ᱜᱮ ᱢᱤᱫᱴᱟᱝ ᱠᱷᱚᱵᱚᱨᱤᱧ ᱟᱸᱡᱚᱢ ᱠᱮᱜᱼᱟ, ᱡᱮᱴᱟ ᱦᱩᱭᱩᱜ ᱠᱟᱱᱟ ᱱᱟᱜ ᱰᱤᱥᱮᱢᱵᱚᱨ ᱨᱮᱱᱟᱜ 20 ᱛᱟᱹᱨᱤᱠᱷ ᱡᱟᱦᱟᱱᱟᱜ ᱠᱤᱪᱷᱩ ᱯᱨᱳᱜᱨᱟᱢ ᱢᱮᱱᱟᱜᱼᱟ ᱟᱹᱱᱤᱡ, ᱚᱱᱠᱟᱧ ᱟᱸᱡᱚᱢ ᱠᱮᱜᱼᱟ᱾ ᱟᱪᱪᱷᱟ, ᱩᱲᱤᱥᱥᱟ ᱵᱟᱞᱮᱥᱚᱨ ᱵᱟᱝ? ᱪᱚᱞᱚ, ᱟᱹᱰᱤ ᱱᱟᱯᱟᱭ᱾ ᱟᱨ ᱪᱮᱫ ᱠᱚ ᱪᱤᱠᱟᱹ ᱵᱟᱲᱟ ᱦᱩᱭᱩᱜ ᱜᱮᱭᱟ? ᱜᱟᱯᱟ ᱥᱮᱛᱟᱜ ᱯᱮ ᱪᱟᱞᱟᱜᱼᱟ ᱵᱟᱝ? ᱟᱯᱮ ᱴᱷᱮᱱ ᱠᱷᱚᱱ ᱫᱚ ᱥᱩᱨ ᱜᱮᱭᱟ ᱛᱟᱦᱞᱮ HP, ᱢᱟᱱᱮ ᱞᱩᱜᱩᱵᱩᱨᱩ ᱫᱚ᱾ ᱥᱩᱨᱮᱥ, ᱡᱚᱦᱟᱨ ᱜᱮ᱾ ᱡᱟᱠᱥ, ᱡᱚᱦᱟᱨ ᱜᱮ᱾ ᱟᱪᱪᱷᱟ, ᱦᱮᱸ, ᱡᱷᱚᱛᱚ ᱜᱮ, ᱢᱟᱱᱮ ᱯᱨᱚᱯᱷᱮᱥᱚᱱᱟᱞ ᱠᱟᱹᱢᱤ ᱨᱮ ᱡᱷᱚᱛᱚ ᱦᱚᱲ ᱜᱮ ᱵᱤᱡᱤ ᱠᱚ ᱛᱟᱦᱮᱱ ᱜᱮᱭᱟ ᱠᱚ᱾ ᱛᱚ ᱪᱚᱞᱚ, ᱴᱟᱭᱤᱢ ᱧᱟᱢ ᱟᱠᱟᱫ ᱵᱤᱱ, ᱟᱹᱰᱤ ᱱᱟᱯᱟᱭ ᱠᱟᱛᱷᱟ ᱱᱚᱣᱟ ᱦᱚᱸ᱾ ᱟᱪᱪᱷᱟ, ᱪᱚᱞᱚ, ᱟᱫᱚ ᱚᱱᱟ ᱫᱚ ᱪᱮᱫ ᱯᱨᱳᱜᱨᱟᱢ ᱠᱚ ᱞᱟᱹᱭᱟ? ᱯᱷᱮᱠ ᱚᱯᱷ ᱰᱟᱭ? ᱯᱨᱚᱫᱷᱟᱱ ᱦᱟᱸᱥᱫᱟ, ᱤᱧ ᱫᱚ ᱱᱟᱯᱟᱭ ᱨᱮᱜᱮ ᱢᱤᱱᱟᱹᱧᱟ, ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱪᱚᱞᱚ, HP, ᱟᱹᱰᱤ ᱱᱟᱯᱟᱭ ᱠᱟᱛᱷᱟ ᱠᱟᱱᱟ ᱡᱮ ᱞᱩᱜᱩᱵᱩᱨᱩ ᱫᱚ ᱚᱸᱰᱮ ᱠᱷᱚᱱ ᱥᱩᱨ ᱜᱮᱭᱟ ᱵᱟᱝ? ᱛᱟᱦᱞᱮ ᱠᱷᱟᱱ ᱫᱚ ᱟᱯᱮ ᱫᱚ ᱰᱟᱭᱨᱮᱠᱴᱞᱤ, ᱢᱟᱱᱮ, ᱞᱩᱜᱩᱵᱩᱨᱩ ᱠᱷᱚᱱ ᱢᱤᱫ ᱫᱤᱱ ᱨᱮᱜᱮ ᱟᱯ ᱰᱟᱣᱩᱱ ᱫᱚᱯᱮ ᱫᱟᱲᱮᱭᱟᱜ ᱜᱮᱭᱟ, ᱢᱟᱱᱮ ᱥᱩᱨ ᱨᱮᱜᱮ ᱛᱚ᱾ ᱛᱤᱱᱟᱹᱜ ᱜᱷᱟᱹᱲᱤᱡ ᱥᱚᱢᱚᱭ ᱞᱟᱜᱟᱜ ᱜᱮᱭᱟ ᱛᱟᱣ ᱟᱯᱮ ᱡᱟᱦᱟᱸ ᱡᱟᱭᱜᱟ ᱨᱮ ᱢᱮᱱᱟᱜ ᱯᱮᱭᱟ? ᱫᱤᱯᱛᱤ, ᱡᱚᱢ ᱠᱚᱫᱚ ᱫᱮᱨᱤ ᱜᱮᱭᱟ, ᱱᱤᱛ ᱦᱚᱸ ᱞᱮᱴ ᱜᱮᱭᱟ᱾ ᱟᱹᱰᱤ ᱜᱟᱱ ᱦᱚᱲ ᱱᱤᱛ ᱦᱚᱸ ᱵᱟᱠᱚ ᱦᱮᱡ ᱟᱠᱟᱱᱟ ᱠᱚ᱾ 6 ᱜᱷᱚᱱᱴᱟ ᱵᱟᱝ? ᱪᱚᱞᱚ᱾ ᱴᱟᱴᱠᱟ ᱢᱚᱱ ᱚᱯᱷᱤᱥᱤᱭᱟᱞ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱴᱟᱴᱠᱟ ᱢᱚᱱᱮ᱾ ᱨᱟᱢᱫᱷᱟᱱ ᱵᱟᱹᱧ ᱵᱟᱲᱟᱭᱟ ᱱᱟᱜ, ᱵᱟᱴ ᱪᱮᱥᱴᱟᱭᱮᱫ ᱟᱹᱧ ᱡᱟᱛᱮ ᱵᱷᱟᱹᱜᱤ ᱦᱩᱭᱩᱜ ᱢᱟ᱾ ᱡᱟᱛᱮ ᱵᱷᱤᱰᱤᱭᱳ ᱴᱟᱜ ᱵᱷᱟᱹᱜᱤ ᱦᱩᱭᱩᱜ ᱢᱟ᱾ ᱡᱷᱟᱲᱠᱷᱚᱸᱰ ᱠᱷᱚᱱ᱾ ᱟᱫᱚ ᱵᱟᱯᱮ ᱪᱟᱞᱟᱜ ᱠᱟᱱᱟ ᱴᱟᱴᱠᱟ ᱢᱚᱱᱮ ᱚᱯᱷᱤᱥᱤᱭᱟᱞ? ᱟᱪᱪᱷᱟ, ᱥᱤᱵᱩ ᱢᱟᱱᱰᱤ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱫᱩᱨᱜᱟ, ᱵᱟᱝ ᱜᱮ, ᱡᱚᱢ ᱠᱚᱫᱚ ᱟᱹᱣᱨᱤ ᱦᱩᱭᱩᱜᱼᱟ᱾ ᱟᱯᱮ ᱯᱮ ᱡᱚᱢ ᱠᱮᱜᱼᱟ ᱥᱮ ᱪᱮᱫ? ᱨᱟᱢᱫᱷᱟᱱ ᱠᱷᱩᱵ ᱮᱠᱴᱟ ᱫᱚ ᱵᱟᱝ ᱜᱮ᱾ ᱥᱮᱱᱚᱜ ᱠᱟᱱᱟ ᱯᱮ? ᱢᱟᱱᱮ ᱱᱤᱛᱚᱜ ᱯᱮ ᱥᱮᱱᱚᱜ ᱠᱟᱱᱟ ᱥᱮ ᱪᱮᱫ, ᱴᱟᱴᱠᱟ ᱢᱚᱱᱮ? ᱟᱹᱰᱤ ᱨᱟᱹᱥᱠᱟᱹ ᱜᱮ, ᱤᱱᱡᱚᱭ ᱛᱟᱵᱚ ᱯᱮ᱾ ᱦᱮᱸ, HP West Bengal ᱨᱮᱦᱚᱸ ᱥᱟᱱᱛᱟᱲ ᱢᱮᱱᱟᱜ ᱠᱚᱣᱟ ᱟᱹᱰᱤ ᱜᱟᱱ ᱜᱮ᱾ ᱳᱭᱮᱥᱴ ᱵᱮᱝᱜᱚᱞ ᱨᱮ ᱵᱤᱵᱷᱤᱱᱱᱚ ᱵᱤᱵᱷᱤᱱᱱᱚ, ᱢᱟᱱᱮ ᱰᱤᱥᱴᱨᱤᱠᱴ ᱨᱮ ᱢᱮᱱᱟᱜ ᱠᱚᱜᱮᱭᱟ ᱥᱟᱱᱛᱟᱲ᱾ ᱟᱪᱪᱷᱟ, ᱥᱤᱵᱩ ᱢᱟᱱᱰᱤ ᱵᱤᱦᱟᱨ ᱠᱷᱚᱱᱮᱢ ᱞᱟᱹᱭᱮᱜᱼᱟ, ᱟᱹᱰᱤ ᱟᱹᱰᱤ ᱱᱟᱯᱟᱭ᱾ ᱪᱮᱫ ᱠᱚᱢ ᱪᱤᱠᱟᱹᱭ ᱜᱮᱭᱟ? ᱟᱪᱪᱷᱟ, ᱚᱞᱚᱜ ᱵᱟᱝ? ᱫᱤᱯᱛᱤ, ᱚᱞᱚᱜ ᱠᱟᱛᱷᱟᱢ ᱠᱩᱞᱤᱧ ᱠᱟᱱᱟ ᱵᱟᱝ? ᱡᱮ ᱚᱞᱚᱜ ᱠᱟᱹᱱᱟᱹᱧ ᱥᱮ ᱵᱟᱝ ᱜᱮ ᱵᱟᱝ? ᱚᱞᱚᱜ ᱠᱚᱫᱚ ᱱᱤᱛᱚᱜ ᱫᱚ ᱵᱟᱝ ᱜᱮ, ᱵᱟᱹᱜᱤ ᱠᱟᱜ ᱟᱹᱧ᱾ ᱥᱩᱫᱷᱩ ᱱᱤᱛᱚᱜ ᱡᱟᱦᱟᱸ ᱡᱤᱱᱤᱥ, ᱡᱟᱦᱟᱸ ᱠᱳᱨᱥ ᱤᱧ ᱠᱚᱨᱟᱣ ᱞᱟᱹᱜᱤᱫᱼᱟ, ᱛᱚ ᱚᱱᱟ ᱨᱮᱱᱟᱜ ᱚᱯᱮᱠᱠᱷᱟ ᱨᱮ ᱢᱤᱱᱟᱹᱧᱟ᱾ ᱚᱱᱟ ᱡᱩᱫᱤ ᱪᱟᱱᱥ ᱤᱧ ᱧᱟᱢ ᱠᱷᱟᱱ, ᱛᱚᱵᱮ ᱜᱮ ᱱᱟᱜ ᱮᱰᱢᱤᱥᱚᱱ ᱤᱧ ᱦᱟᱛᱟᱣᱟ, ᱵᱟᱠᱷᱟᱱ ᱫᱚ ᱵᱟᱝ ᱜᱮ᱾ ᱟᱯᱟᱛᱚᱛᱚ ᱱᱤᱛᱚᱜ ᱫᱚ ᱥᱴᱚᱯ ᱨᱮᱜᱮ ᱢᱤᱱᱟᱹᱧᱟ ᱯᱟᱲᱦᱟᱣ ᱠᱚᱫᱚ, ᱡᱟᱥᱴ ᱡᱚᱵ ᱠᱷᱟᱹᱛᱤᱨ ᱜᱮ ᱯᱟᱲᱦᱟᱣ ᱠᱚ ᱦᱩᱭᱩᱜ ᱠᱟᱱᱟ᱾ ᱟᱹᱰᱤ ᱱᱟᱯᱟᱭ᱾ ᱴᱟᱴᱠᱟ ᱢᱚᱱᱮ ᱟᱨ ᱨᱟᱹᱥᱠᱟᱹᱭ ᱛᱟᱵᱚ ᱯᱮ ᱫᱚᱢᱮ᱾ ᱟᱨ ᱞᱩᱜᱩ ᱵᱩᱨᱩ ᱨᱮ ᱡᱟᱦᱟᱸ ᱯᱤᱠᱪᱟᱨ ᱠᱚ ᱢᱮᱱᱟᱜᱼᱟ ᱟᱹᱱᱤᱡ, ᱚᱱᱟ ᱠᱚᱦᱚᱸ ᱵᱷᱟᱹᱜᱤ ᱴᱷᱤᱠ ᱥᱩᱴ ᱛᱟᱵᱚ ᱯᱮ᱾ ᱤᱧᱟᱹᱜ ᱢᱟ ᱵᱮᱰ ᱞᱟᱠ, ᱱᱤᱭᱟᱹ ᱫᱷᱟᱣ ᱢᱟ ᱵᱟᱹᱧ ᱥᱮᱱ ᱫᱟᱲᱮᱭᱟᱜ ᱠᱟᱱᱟ᱾ ᱨᱟᱢᱫᱷᱟᱱ, ᱠᱤᱪᱷᱩ ᱠᱤᱪᱷᱩ, ᱩᱱᱟᱹᱜ ᱟᱸᱴ ᱫᱚ ᱵᱟᱹᱧ ᱵᱟᱰᱟᱭ ᱜᱮᱭᱟ᱾ ᱯᱩᱨᱟᱹᱴᱟ ᱫᱚ ᱵᱟᱹᱧ ᱵᱟᱰᱟᱭ ᱜᱮᱭᱟ ᱨᱟᱢᱫᱷᱟᱱ᱾ ᱟᱹᱰᱤ ᱟᱹᱰᱤ ᱥᱟᱨᱦᱟᱣ, ᱴᱟᱴᱠᱟ ᱢᱚᱱᱮ᱾ ᱟᱫᱚ ᱟᱯᱮ ᱫᱚ ᱚᱸᱰᱮ ᱛᱤᱱᱟᱹᱜ ᱫᱤᱱ ᱯᱮ ᱛᱟᱦᱮᱱᱟ ᱱᱟᱜ ᱴᱟᱴᱠᱟ ᱢᱚᱱᱮ, ᱥᱮ ᱢᱤᱫ ᱫᱤᱱ ᱨᱮᱱᱟᱜ ᱡᱟᱨᱱᱤ ᱠᱟᱱ ᱛᱟᱯᱮᱭᱟ? ᱱᱚᱨᱢᱮᱞ ᱵᱚᱭ, ᱡᱚᱦᱟᱨ ᱜᱮ᱾ ᱟᱹᱰᱤ ᱫᱤᱱ ᱵᱟᱫᱮᱢ ᱦᱮᱡ ᱮᱱᱟ ᱞᱟᱭᱤᱵᱷ ᱨᱮ᱾ HP official family ᱨᱮ ᱡᱷᱚᱛᱚ ᱠᱚᱜᱮ ᱢᱮᱱᱟᱜ ᱠᱚᱣᱟ, ᱟᱭᱳ ᱵᱟᱵᱟ ᱛᱷᱮᱠᱮ ᱜᱚᱲᱚᱢ ᱵᱩᱰᱷᱤ ᱠᱚᱦᱚᱸ ᱢᱮᱱᱟᱜ ᱠᱚᱜᱮᱭᱟ, ᱜᱚᱲᱚᱢ ᱵᱩᱰᱷᱤ, ᱦᱟᱛᱚᱢ ᱵᱩᱰᱷᱤ, ᱛᱟᱨᱯᱚᱨ ᱦᱚᱯᱚᱱ ᱟᱭᱳ, ᱦᱚᱯᱚᱱ ᱵᱟᱵᱟ ᱛᱟᱠᱚ, ᱤᱧ ᱢᱤᱱᱟᱹᱧᱟ, ᱤᱧ ᱨᱮᱱ ᱵᱟᱨᱭᱟ ᱵᱚᱭᱦᱟ ᱢᱮᱱᱟᱜ ᱠᱤᱱᱟ, ᱵᱟᱹᱦᱩ ᱛᱟᱠᱚ ᱢᱮᱱᱟᱜ ᱠᱚᱣᱟ, ᱵᱷᱟᱭᱯᱳ ᱢᱮᱱᱟᱭᱟ, ᱢᱚᱴᱟᱢᱩᱴᱤ 10 ᱡᱚᱱ ᱪᱮᱛᱟᱱ ᱨᱮ ᱢᱮᱢᱵᱟᱨ ᱢᱮᱱᱟᱜ ᱞᱮᱭᱟ ᱟᱞᱮ᱾ ᱟᱪᱪᱷᱟ, ᱴᱩᱰᱮ, ᱪᱚᱞᱚ, ᱱᱟᱯᱟᱭ ᱠᱟᱛᱷᱟ ᱠᱟᱱᱟ, ᱴᱟᱴᱠᱟ ᱢᱚᱱᱮ ᱱᱚᱣᱟ ᱦᱚᱸ, ᱡᱮ ᱵᱟᱨ ᱫᱤᱱ ᱨᱮᱱᱟᱜ ᱴᱨᱤᱯ᱾ ᱥᱩᱫᱷᱩ ᱞᱩᱜᱩ ᱵᱩᱨᱩ ᱜᱮᱯᱮ ᱪᱟᱞᱟᱜᱼᱟ ᱥᱮ ᱟᱨᱚ ᱮᱴᱟᱜ ᱡᱟᱭᱜᱟ ᱠᱚᱨᱮ ᱯᱮ ᱪᱟᱞᱟᱜᱼᱟ? ᱱᱚᱨᱢᱮᱞ ᱵᱚᱭ, ᱜᱩᱰ ᱤᱵᱷᱤᱱᱤᱝ, ᱟᱨ ᱪᱮᱫ ᱞᱮᱠᱟ ᱢᱮᱱᱟᱜ ᱢᱮᱭᱟ? ᱚᱵᱚᱥᱥᱳᱭ, ᱚᱵᱚᱥᱥᱳᱭ, ᱪᱟᱞᱟᱜ ᱦᱩᱭᱩᱜᱼᱟ ᱥᱟᱠᱨᱟᱛ ᱨᱮ᱾ ᱠᱳᱥᱤᱥ ᱢᱟ ᱛᱟᱦᱮᱱ ᱠᱟᱱ ᱜᱮᱭᱟ, ᱪᱮᱥᱴᱟ ᱢᱟ ᱛᱟᱦᱮᱱ ᱠᱟᱱ ᱜᱮᱭᱟ ᱱᱟᱜ ᱪᱟᱞᱟᱣ ᱨᱮᱱᱟᱜ᱾ HP official, ᱟᱯᱮᱭᱟᱜ ᱯᱷᱮᱢᱮᱞᱤ ᱨᱮᱫᱚ ᱟᱨ ᱚᱠᱚᱭ ᱠᱚ ᱢᱮᱱᱟᱜ ᱠᱚᱣᱟ? ᱟᱞᱮᱭᱟᱜ ᱯᱷᱮᱢᱮᱞᱤ ᱨᱮᱢᱟ ᱢᱚᱴᱟᱢᱩᱴᱤ 10 ᱡᱚᱱ ᱪᱮᱛᱟᱱ ᱨᱮ ᱢᱮᱢᱵᱟᱨ ᱢᱮᱱᱟᱜ ᱞᱮᱭᱟ᱾ ᱴᱟᱭᱤᱢ ᱵᱟᱝ ᱧᱟᱢᱚᱜ ᱠᱟᱱᱟ ᱵᱟᱝ, ᱱᱚᱨᱢᱟᱞ ᱵᱚᱭ? ᱫᱚᱢᱮ ᱛᱟᱦᱚᱞᱮ ᱠᱟᱹᱢᱤ ᱨᱮ ᱵᱤᱡᱤ ᱯᱮ ᱛᱟᱦᱮᱱ ᱠᱟᱱᱟ᱾ ᱡᱚᱛᱚ ᱜᱮ ᱱᱤᱡᱮᱨᱟᱜ ᱯᱨᱚᱯᱷᱮᱥᱚᱱᱟᱞ ᱠᱟᱹᱢᱤ ᱨᱮᱫᱚ ᱚᱵᱚᱥᱥᱳᱭ ᱜᱮ ᱵᱤᱡᱤ ᱜᱮ ᱛᱟᱦᱮᱸ ᱫᱚᱨᱠᱟᱨ ᱠᱟᱱᱟ᱾ ᱡᱚᱦᱟᱨ ᱜᱮ ᱥᱩᱨᱚᱡᱽ, ᱡᱚᱦᱟᱨ ᱜᱮ᱾ ᱟᱹᱰᱤ ᱟᱹᱰᱤ ᱥᱟᱨᱦᱟᱣ ᱟᱨ ᱟᱹᱞᱤᱧᱟᱜ ᱞᱟᱭᱤᱵᱷ ᱨᱮᱵᱤᱱ ᱡᱚᱭᱮᱱ ᱟᱠᱟᱱᱟ ᱵᱤᱱ᱾ ᱟᱨ ᱪᱮᱫ ᱞᱮᱠᱟ ᱢᱮᱱᱟᱜ ᱵᱤᱱᱟ? ᱥᱤᱵᱟ ᱥᱤᱝ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱥᱤᱵᱟ᱾ ᱫᱤᱯᱛᱤ, ᱱᱚᱣᱟ ᱫᱚ ᱵᱟᱹᱧ ᱞᱟᱹᱭ ᱫᱟᱲᱮᱭᱟᱜ ᱠᱟᱱᱟ ᱱᱟᱜ, ᱛᱤᱥᱚᱜ ᱜᱮ ᱥᱟᱹᱜᱩᱱ, ᱢᱟᱱᱮ ᱪᱮᱫ ᱥᱟᱹᱜᱩᱱ ᱫᱤᱱ ᱥᱮᱴᱮᱨᱚᱜᱼᱟ, ᱤᱧ ᱦᱤᱞᱳᱜ ᱜᱮ ᱱᱟᱜ᱾ ᱟᱨ ᱪᱟᱸᱫᱚ ᱵᱚᱸᱜᱟ ᱤᱧᱟᱹᱜ ᱥᱟᱹᱜᱩᱱ ᱫᱤᱱ ᱛᱤᱥᱚᱜ ᱮ ᱚᱞ ᱟᱠᱟᱫᱼᱟ, ᱚᱱᱟ ᱫᱚ ᱤᱧ ᱫᱚ ᱵᱟᱹᱧ ᱵᱟᱲᱟᱭᱟ ᱱᱟᱜ᱾ ᱛᱟᱦᱮᱱ ᱛᱟᱵᱚ ᱯᱮ, ᱥᱟᱶ ᱨᱮᱱᱟᱜ ᱡᱷᱚᱛᱚ ᱠᱤᱪᱷᱩ ᱜᱮᱯᱮ ᱵᱟᱲᱟᱭ ᱧᱟᱢᱟ ᱯᱮ ᱱᱟᱜ᱾ ᱥᱩᱫᱷᱩ ᱯᱷᱚᱞᱳ ᱨᱮ ᱥᱩᱫᱷᱩ ᱛᱟᱦᱮᱱ ᱛᱟᱵᱚ ᱯᱮ᱾ ᱥᱩᱨᱮᱥ ᱴᱩᱰᱩ, ᱡᱚᱦᱟᱨ ᱜᱮ᱾ ᱦᱮᱸ, ᱤᱧ ᱫᱚ ᱢᱚᱡᱽ ᱜᱤᱭᱟᱹᱧ, ᱱᱚᱨᱢᱟᱞ ᱵᱚᱭ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱟᱪᱪᱷᱟ, ᱢᱟᱱᱮ ᱯᱩᱱ ᱦᱚᱲ ᱟᱯᱮ, HP, ᱯᱩᱱ ᱦᱚᱲ ᱟᱯᱮ᱾ ᱥᱤᱵᱟᱱᱟ ᱢᱟᱱᱰᱤ, ᱡᱚᱦᱟᱨ ᱜᱮ᱾ ᱥᱤᱵᱟᱱᱟ, ᱚᱠᱟ ᱠᱷᱚᱱᱮᱢ ᱞᱟᱹᱭᱮᱜᱼᱟ? ᱦᱮᱯᱤ ᱪᱤᱞᱰᱨᱮᱱᱥ ᱰᱮ᱾ ᱟᱨ ᱛᱮᱦᱮᱧ ᱢᱟ ᱪᱤᱞᱰᱨᱮᱱᱥ ᱰᱮ ᱜᱮ ᱠᱟᱱᱟ, ᱱᱚᱨᱢᱟᱞ ᱵᱚᱭ᱾ ᱯᱟᱨᱜᱟᱱᱟ ᱠᱤᱥᱠᱩ, ᱡᱚᱦᱟᱨ ᱜᱮ᱾ ᱟᱪᱪᱷᱟ, ᱳᱭᱮᱥᱴ ᱵᱮᱝᱜᱚᱞ ᱠᱷᱚᱱᱮᱢ ᱞᱟᱹᱭᱮᱜᱼᱟ ᱟᱢ ᱫᱚ? ᱤᱧ ᱦᱚᱸ ᱳᱭᱮᱥᱴ ᱵᱮᱝᱜᱚᱞ ᱠᱷᱚᱱ ᱜᱤᱧ ᱞᱟᱹᱭᱮᱜᱼᱟ, ᱟᱨ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱫᱚ ᱚᱠᱟ ᱰᱤᱥᱴᱨᱤᱠᱴ ᱮᱢ ᱞᱟᱹᱭᱮᱜᱼᱟ? ᱚᱱᱟ ᱱᱟᱢᱵᱟᱨ ᱴᱟᱜ ᱫᱤᱧ ᱰᱟᱭᱮᱞ ᱟᱹᱵᱤᱱ ᱨᱮᱜᱮ᱾ ᱚᱱᱮ ᱚᱱᱟ ᱠᱟᱜᱚᱡᱽ ᱛᱮ᱾ ᱡᱚᱦᱟᱨ ᱜᱮ, ᱥᱚᱢᱟᱭ᱾ ᱵᱟᱝᱜᱮ, ᱡᱚᱢ ᱠᱚᱫᱚ ᱟᱹᱣᱨᱤ ᱦᱩᱭᱩᱜᱼᱟ, ᱥᱚᱢᱟᱭ᱾ ᱟᱪᱪᱷᱟ, ᱡᱷᱟᱲᱠᱷᱚᱸᱰ ᱠᱷᱚᱱ ᱥᱤᱵᱟᱱᱟ ᱢᱟᱱᱰᱤ᱾ ᱟᱪᱪᱷᱟ, ᱟᱨ ᱪᱮᱫ ᱠᱚ ᱪᱤᱠᱟᱹ ᱵᱟᱲᱟ ᱦᱩᱭᱩᱜᱼᱟ? ᱟᱹᱰᱤ ᱟᱹᱰᱤ ᱥᱟᱨᱦᱟᱣ᱾ ᱟᱨ ᱡᱷᱟᱲᱠᱷᱚᱸᱰ ᱨᱮᱱ ᱦᱚᱲ ᱡᱷᱚᱛᱚ ᱜᱮ ᱛᱟᱦᱞᱮ ᱯᱮ ᱪᱟᱞᱟᱜ ᱠᱟᱱ ᱛᱟᱵᱚᱱᱟ ᱱᱟᱜ ᱛᱮᱦᱮᱧ ᱜᱟᱯᱟ ᱫᱚ, ᱪᱮᱫ ᱠᱚ ᱞᱟᱹᱭᱟ, ᱞᱩᱜᱩ ᱵᱩᱨᱩ᱾ ᱪᱟᱞᱟᱜ ᱠᱟᱱᱟ ᱯᱮ ᱛᱚ? ᱟᱹᱰᱤ ᱨᱟᱹᱥᱠᱟᱹ ᱜᱮᱯᱮ ᱪᱟᱞᱟᱜ ᱠᱟᱱᱟ᱾ ᱟᱯᱮᱭᱟᱜ ᱨᱟᱹᱥᱠᱟᱹ ᱧᱮᱞᱛᱮ ᱤᱧ ᱦᱚᱸ ᱪᱟᱞᱟᱜ ᱫᱚ ᱥᱟᱱᱟᱧ ᱠᱟᱱᱟ, ᱵᱟᱴ ᱠᱳᱱᱳ ᱠᱟᱨᱚᱱ ᱵᱚᱥᱚᱛᱮ ᱢᱤᱥ ᱮᱱ ᱛᱤᱧᱟ᱾ ᱫᱤᱯᱛᱤ, ᱱᱚᱣᱟ ᱠᱟᱛᱷᱟ ᱫᱚ ᱵᱟᱨ ᱵᱟᱨᱤᱧ ᱨᱤᱠᱩᱭᱮᱥᱴ ᱮᱜᱼᱟ ᱡᱮ ᱚᱱᱟ ᱠᱷᱟᱹᱛᱤᱨ ᱫᱚ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱡᱚᱭᱮᱱᱚᱜ ᱛᱟᱵᱚ ᱯᱮ᱾ ᱟᱨ ᱚᱸᱰᱮ ᱡᱷᱚᱛᱚ ᱠᱤᱪᱷᱩ ᱰᱤᱴᱮᱞᱥ ᱯᱮ ᱵᱟᱲᱟᱭ ᱧᱟᱢᱟ ᱯᱮ ᱠᱟᱹᱡ᱾ ᱡᱚᱭᱮᱱᱚᱜ ᱛᱟᱵᱚ ᱯᱮ ᱥᱮ᱾ ᱛᱟᱦᱞᱮ ᱠᱷᱟᱱ ᱜᱮᱛᱚ ᱡᱷᱚᱛᱚ ᱠᱷᱚᱵᱚᱨ ᱵᱚᱱ ᱵᱟᱲᱟᱭ ᱧᱟᱢᱟᱵᱚᱱ᱾ ᱟᱪᱪᱷᱟ, ᱥᱩᱨᱮᱥ ᱴᱩᱰᱩ, ᱚᱵᱚᱥᱥᱳᱭ, ᱚᱵᱚᱥᱥᱳᱭ, ᱦᱤᱡᱩᱜ ᱯᱮ ᱟᱞᱮ ᱱᱚᱛᱮ᱾ ᱦᱮᱞᱳ᱾ ᱦᱟᱲᱟᱢ ᱵᱟᱵᱟ? ᱞᱟᱹᱭ ᱟᱹᱧ ᱛᱚ, ᱦᱟᱲᱟᱢᱮᱢ ᱞᱟᱹᱭᱮᱜᱼᱟ ᱛᱚ? ᱱᱚᱜᱼᱚᱭ ᱵᱟᱵᱟ ᱥᱮ ᱠᱟᱠᱟ, ᱠᱟᱠᱟ ᱞᱟᱹᱭᱮᱜᱼᱟᱭ᱾ ᱠᱟᱠᱟ ᱜᱚᱞᱟ ᱞᱮᱠᱟ ᱜᱤᱧ ᱟᱸᱡᱚᱢᱮᱜᱼᱟ᱾ ᱞᱮ ᱨᱚᱯᱚᱲ ᱢᱮ᱾ ᱦᱮᱞᱳ᱾ ᱟᱪᱪᱷᱟ, ᱡᱷᱟᱲᱠᱷᱚᱸᱰ ᱠᱷᱚᱱᱮᱢ ᱞᱟᱹᱭᱮᱜᱼᱟ, ᱯᱟᱨᱜᱟᱱᱟ ᱠᱤᱥᱠᱩ᱾ ᱪᱚᱞᱚ, ᱟᱹᱰᱤ ᱱᱟᱯᱟᱭ᱾ ᱟᱨ ᱦᱳᱭ, HP official, ᱦᱳᱭ, ᱟᱞᱮᱭᱟᱜ ᱯᱷᱮᱢᱮᱞᱤ ᱨᱮᱠᱚ ᱡᱚᱵ ᱜᱮᱭᱟ ᱠᱚ, ᱡᱮᱢᱚᱱ ᱦᱩᱭᱩᱜ ᱠᱟᱱᱟ ᱟᱝᱠᱮᱞ, ᱢᱟᱱᱮ ᱦᱩᱭᱩᱜ ᱠᱟᱱᱟ ᱦᱚᱯᱚᱱ ᱵᱟ ᱥᱟᱨᱵᱷᱤᱥ ᱜᱮᱭᱟᱭ, ᱟᱨ ᱦᱩᱭᱩᱜ ᱠᱟᱱᱟ ᱢᱟᱱᱮ ᱥᱚᱨᱠᱟᱨᱤ ᱢᱚᱫᱽᱫᱷᱮ ᱨᱮᱫᱚ ᱟᱨᱠᱤ ᱦᱚᱯᱚᱱ ᱵᱟ, ᱟᱨ ᱦᱚᱯᱚᱱ ᱵᱟ ᱜᱮ ᱮᱠᱢᱟᱛᱨᱚ ᱱᱤᱛᱚᱜ ᱫᱚ ᱢᱮᱱᱟᱭᱟ, ᱟᱨ ᱵᱟᱫ ᱵᱟᱹᱠᱤ ᱡᱚᱛᱚ ᱨᱤᱴᱟᱭᱟᱨᱢᱮᱱᱴ, ᱩᱱᱠᱩ ᱫᱚ ᱯᱮᱱᱥᱚᱱ ᱦᱳᱞᱰᱟᱨ ᱠᱟᱱᱟ ᱠᱚ᱾ ᱫᱷᱟᱱᱮᱥᱣᱚᱨ, ᱡᱚᱦᱟᱨ ᱜᱮ᱾ ᱡᱟᱹᱥᱛᱤ ᱫᱚ ᱵᱟᱝ ᱜᱮ, ᱡᱟᱹᱥᱛᱤ ᱵᱟᱝ ᱜᱮ᱾ ᱤᱧ ᱡᱚᱛᱚᱴᱟᱧ ᱵᱟᱲᱟᱭᱟ, ᱟᱥᱟᱱᱥᱳᱞ, ᱫᱩᱨᱜᱟᱯᱩᱨ, ᱱᱤᱭᱟᱹ ᱠᱚᱫᱚ ᱥᱩᱨ ᱥᱩᱨ, ᱢᱟᱱᱮ ᱪᱮᱫ, ᱢᱚᱴᱟᱢᱩᱴᱤ ᱛᱤᱱᱟᱹᱜ, 3 ᱜᱷᱚᱱᱴᱟ, 4 ᱜᱷᱚᱱᱴᱟ ᱱᱤᱝᱠᱟᱹ ᱴᱟᱭᱤᱢ ᱞᱟᱜᱟᱜᱼᱟ᱾ ᱟᱨ ᱡᱩᱫᱤ ᱱᱤᱡᱮᱨᱟᱜ ᱯᱟᱨᱥᱚᱱᱟᱞ ᱜᱟᱹᱰᱤ ᱛᱮ ᱡᱩᱫᱤᱢ ᱪᱟᱞᱟᱜ ᱠᱷᱟᱱ, ᱛᱟᱦᱚᱞᱮ ᱠᱷᱟᱱ ᱫᱚ ᱤᱱᱠᱟᱹ ᱴᱟᱭᱤᱢ ᱦᱟᱛᱟᱣ ᱛᱟᱢᱟ᱾ ᱟᱨ ᱡᱩᱫᱤ ᱟᱢ ᱡᱩᱫᱤ ᱵᱟᱥ ᱛᱮ ᱵᱟ ᱠᱳᱱᱳ ᱠᱤᱪᱷᱩ ᱡᱩᱫᱤ ᱴᱨᱮᱱ ᱟᱨᱠᱤ ᱡᱟᱨᱱᱤᱝ ᱠᱟᱛᱮ ᱮᱢ ᱪᱟᱞᱟᱜᱼᱟ, ᱛᱟᱦᱚᱞᱮ ᱚᱱᱟ ᱨᱮᱫᱚ ᱠᱟᱹᱴᱤᱡ ᱴᱟᱭᱤᱢ ᱫᱚ ᱦᱟᱛᱟᱣ ᱜᱮ ᱛᱟᱢᱟᱭ᱾ ᱩᱱᱠᱩᱣᱟᱜ ᱢᱤᱫᱴᱮᱱ ᱴᱟᱭᱤᱢ ᱛᱟᱦᱮᱱᱟ ᱡᱮ ᱚᱱᱟ ᱴᱟᱭᱤᱢ ᱨᱮ ᱱᱚᱣᱟ ᱴᱨᱮᱱ ᱟᱲᱟᱜᱟ ᱠᱚ, ᱱᱤᱝᱠᱟᱹ᱾ ᱫᱤᱯᱛᱤ, ᱵᱟᱢ ᱵᱟᱰᱟᱭᱟ? ᱟᱪᱪᱷᱟ, ᱯᱷᱮᱥᱵᱩᱠ ᱵᱟᱢ ᱤᱭᱩᱡᱽ ᱜᱮᱭᱟ? ᱟᱪᱪᱷᱟ᱾ ᱟᱪᱪᱷᱟ, ᱚᱱᱟ ᱫᱚ ᱱᱟᱜ ᱯᱚᱨᱮ ᱛᱤᱧ ᱞᱟᱹᱭ ᱟᱵᱚᱱᱟ ᱱᱟᱜ, ᱦᱮᱸ ᱥᱮ? ᱚᱱᱟ ᱫᱚ ᱯᱚᱨᱮ ᱛᱤᱧ ᱞᱟᱹᱭ ᱟᱵᱚᱱᱟ᱾ ᱵᱟᱝ ᱜᱮ, ᱱᱚᱨᱢᱟᱞ ᱵᱚᱭ ᱡᱚᱢ ᱠᱚᱫᱚ ᱟᱹᱣᱨᱤ ᱦᱩᱭᱩᱜᱼᱟ᱾ ᱦᱳᱭ᱾ ᱫᱮᱠᱷᱚ, ᱵᱮᱥ ᱫᱚ ᱵᱮᱥ ᱜᱮ, ᱩᱱᱠᱩᱣᱟᱜ ᱡᱟᱢᱟᱱᱟ ᱫᱚ ᱪᱟᱞᱟᱣᱮᱱᱟ᱾ ᱱᱤᱛᱚᱜ ᱫᱚ ᱡᱟᱦᱟᱸᱭ ᱠᱚ ᱱᱤᱛᱚᱜ ᱢᱮᱱᱟᱜ ᱠᱚᱣᱟ, ᱛᱚ ᱩᱱᱠᱩᱣᱟᱜ ᱱᱤᱛᱚᱜ ᱫᱚ ᱢᱟᱱᱮ ᱟᱵᱚ ᱠᱚᱣᱟᱜ ᱡᱟᱢᱟᱱᱟ ᱠᱟᱱᱟ᱾ ᱛᱚ ᱪᱮᱫ ᱞᱮᱠᱟᱛᱮ ᱞᱟᱭᱤᱯᱷ ᱛᱮ ᱩᱱᱠᱩ ᱢᱟ ᱡᱮᱭ ᱠᱚᱨᱮ ᱦᱳᱠ ᱥᱟᱨᱵᱷᱤᱥ ᱟᱠᱟᱫᱼᱟ ᱠᱚ, ᱛᱟᱦᱮᱱ ᱠᱟᱱᱟ ᱠᱚ, ᱥᱟᱨᱵᱷᱤᱥ ᱮᱫᱼᱟ ᱠᱚ, ᱱᱤᱛ ᱦᱚᱸ ᱪᱟᱹᱞᱩᱜ ᱠᱟᱱ ᱛᱟᱠᱚᱣᱟ ᱞᱟᱭᱤᱯᱷ᱾ ᱵᱟᱴ ᱟᱵᱚᱣᱟᱜ ᱞᱟᱭᱤᱯᱷ ᱪᱮᱫ ᱞᱮᱠᱟᱛᱮ ᱞᱟᱦᱟ ᱥᱮᱱ ᱪᱟᱞᱟᱜ ᱦᱩᱭᱩᱜᱼᱟ, ᱚᱱᱟ ᱪᱤᱱᱛᱟᱹ ᱵᱷᱟᱵᱽᱱᱟ ᱦᱩᱭᱩᱜᱼᱟ, ᱡᱟᱛᱮ ᱩᱱᱠᱩ ᱠᱷᱚᱱ ᱦᱚᱸ ᱡᱟᱛᱮ ᱟᱨᱚ ᱵᱷᱟᱜᱮ, ᱡᱟᱛᱮ ᱱᱟᱯᱟᱭ ᱡᱟᱛᱮ ᱠᱟᱹᱢᱤ ᱦᱩᱭᱩᱜ ᱢᱟ᱾ ᱟᱪᱪᱷᱟ, ᱫᱤᱱᱮᱥ ᱴᱩᱰᱩ, ᱫᱤᱱᱮᱥ ᱴᱩᱰᱩ, ᱟᱨ ᱜᱚᱰᱰᱟ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱱᱟᱯᱟᱭ᱾ ᱟᱨ ᱥᱟᱹᱜᱩᱱ ᱫᱟᱨᱟᱢ ᱟᱹᱞᱤᱧᱟᱜ ᱱᱚᱣᱟ ᱞᱟᱭᱤᱵᱷ ᱪᱮᱱᱮᱞ ᱨᱮ, ᱚᱱᱟ ᱢᱟᱞᱤᱧ ᱞᱟᱹᱭᱮᱫ ᱜᱮᱭᱟ, ᱟᱨ ᱟᱹᱞᱤᱧ ᱢᱟᱞᱤᱧ ᱟᱛᱟᱝ ᱮᱫ ᱜᱮᱭᱟ ᱟᱹᱵᱤᱱᱟᱜ ᱡᱚᱦᱟᱨ ᱦᱚᱸ᱾ ᱟᱨ ᱞᱟᱹᱭ ᱛᱟᱵᱚ ᱵᱤᱱ, ᱟᱹᱵᱤᱱ ᱪᱮᱫ ᱞᱮᱠᱟ ᱢᱮᱱᱟᱜ ᱵᱤᱱᱟ? ᱳᱠᱮ, ᱦᱮᱸ, ᱚᱵᱚᱥᱥᱳᱭ, ᱫᱤᱯᱛᱤ᱾ ᱡᱷᱚᱛᱚ ᱠᱤᱪᱷᱩ, ᱢᱟᱱᱮ, ᱠᱤᱪᱷᱩ ᱠᱤᱪᱷᱩ ᱡᱤᱱᱤᱥ ᱢᱮᱱᱟᱜᱼᱟ ᱟᱹᱱᱤᱡ, ᱫᱤᱯᱛᱤ, ᱡᱮᱴᱟ ᱟᱯᱮ ᱠᱚᱴᱷᱮᱱ ᱵᱟᱹᱧ ᱥᱮᱭᱟᱨ ᱟᱠᱟᱫᱼᱟ, ᱛᱚ ᱚᱱᱟ ᱠᱷᱟᱹᱛᱤᱨ ᱫᱚ ᱤᱧ, ᱢᱟᱱᱮ, ᱱᱤᱛ ᱦᱚᱸ, ᱢᱟᱱᱮ, ᱥᱚᱴᱷᱤᱠ ᱵᱟᱹᱧ ᱵᱩᱡᱷᱟᱹᱣᱮᱫᱼᱟ ᱡᱮ ᱱᱤᱛᱚᱜ ᱥᱮᱭᱟᱨ ᱨᱮᱱᱟᱜ, ᱛᱚ ᱚᱱᱟ ᱠᱷᱟᱹᱛᱤᱨ ᱵᱟᱹᱧ ᱥᱮᱭᱟᱨ ᱦᱟᱛᱟᱲᱮᱜᱼᱟ᱾ ᱦᱟᱸᱥᱫᱟ ᱵᱚᱭᱮᱥ, ᱡᱚᱦᱟᱨ ᱜᱮ᱾ ᱱᱚᱨᱢᱮᱞ ᱵᱚᱭ ᱞᱟᱹᱭ ᱦᱩᱭᱩᱜᱼᱟ, ᱞᱟᱹᱭ ᱮᱱᱟ ᱚᱱᱟ ᱦᱚᱸ᱾ ᱦᱟᱸᱥᱫᱟ ᱵᱚᱭ, ᱪᱮᱫ ᱦᱚᱸ ᱜᱮ ᱵᱟᱝ ᱜᱮ, ᱟᱨ ᱟᱢ ᱪᱮᱫ ᱞᱮᱠᱟ ᱢᱮᱱᱟᱜ ᱢᱮᱭᱟ? ᱵᱤᱨ ᱥᱤᱝ ᱢᱩᱨᱢᱩ, ᱡᱚᱦᱟᱨ ᱜᱮ᱾ ᱟᱨ ᱤᱧ ᱫᱚ ᱱᱟᱯᱟᱭ ᱨᱮᱜᱮ ᱢᱤᱱᱟᱹᱧᱟ᱾ ᱫᱟᱫᱟ, ᱟᱹᱵᱤᱱ ᱪᱮᱫ ᱞᱮᱠᱟ ᱢᱮᱱᱟᱜ ᱵᱤᱱᱟ? ᱢᱟᱱᱤᱠ ᱦᱟᱸᱥᱫᱟ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ, ᱢᱟᱱᱤᱠ? ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱤᱧ ᱫᱚ ᱱᱟᱯᱟᱭ ᱨᱮᱜᱮ ᱢᱤᱱᱟᱹᱧᱟ᱾ ᱵᱤᱨ ᱥᱤᱝ ᱢᱩᱨᱢᱩ, ᱟᱹᱵᱤᱱ ᱪᱮᱫ ᱞᱮᱠᱟ ᱢᱮᱱᱟᱜ ᱵᱤᱱᱟ? ᱟᱵᱷᱤ ᱫᱟᱥ, ᱡᱚᱦᱟᱨ ᱜᱮ᱾ ᱱᱟᱯᱟᱭ ᱨᱮᱜᱮ ᱢᱤᱱᱟᱹᱧᱟ, ᱟᱵᱷᱤ᱾ ᱦᱟᱸᱰᱮ ᱠᱟᱹᱢᱤ ᱨᱮᱜᱮ ᱢᱮᱱᱟᱜ ᱢᱮᱭᱟ? ᱡᱚᱦᱟᱨ ᱜᱮ ᱥᱩᱱᱤᱞ ᱢᱟᱱᱰᱤ, ᱡᱚᱦᱟᱨ ᱜᱮ᱾ ᱢᱟᱱᱤᱠ ᱦᱟᱸᱥᱫᱟ, ᱡᱷᱟᱲᱠᱷᱚᱸᱰ ᱠᱷᱚᱱ᱾ ᱪᱚᱞᱚ, ᱞᱩᱜᱩᱵᱩᱨᱩ ᱯᱮ ᱪᱟᱞᱟᱜ ᱠᱟᱱ ᱛᱟᱵᱚᱱᱟ ᱵᱟᱝ ᱜᱮ? ᱟᱨ ᱟᱞᱮᱨᱮᱱ ᱠᱤᱪᱷᱩ ᱱᱚᱛᱮ ᱠᱷᱚᱱ ᱛᱮᱦᱮᱧ ᱥᱮᱛᱟᱜ ᱡᱟᱦᱟᱸ ᱵᱟᱥ ᱠᱚ ᱥᱮᱴᱮᱨ ᱪᱟᱞᱟᱣ, ᱢᱟᱱᱮ, ᱟᱲᱟᱜ ᱟᱠᱟᱫ ᱠᱚ ᱛᱮᱦᱮᱧ ᱡᱟᱦᱟᱸ ᱵᱟᱥ ᱠᱚ, ᱛᱚ ᱚᱱᱟ ᱵᱟᱥ ᱛᱮᱦᱮᱧ ᱟᱸᱡᱚᱢ ᱟᱠᱟᱫ ᱟᱹᱧ ᱡᱮ ᱡᱷᱟᱲᱠᱷᱚᱸᱰ ᱮ ᱥᱮᱴᱮᱨ ᱟᱠᱟᱫ ᱟᱭ᱾ ᱛᱚ ᱟᱯᱮ ᱯᱮ ᱪᱟᱞᱟᱜ ᱠᱟᱱᱟ ᱥᱮ ᱵᱟᱝ ᱜᱮ ᱡᱷᱟᱲᱠᱷᱚᱸᱰ ᱨᱮᱱ ᱦᱚᱲ? ᱟᱨ ᱠᱮ ᱯᱨᱚᱰᱟᱠᱥᱚᱱ, ᱡᱚᱦᱟᱨ ᱜᱮ᱾ ᱠᱟᱹᱢᱤ ᱴᱷᱮᱱ ᱜᱮ ᱵᱟᱝ? ᱟᱨ ᱡᱚᱢ ᱠᱚᱫᱚ ᱦᱩᱭ ᱠᱟᱱᱟ ᱥᱮ ᱵᱟᱝ ᱜᱮ ᱟᱵᱷᱤ? ᱟᱨ ᱠᱮ, ᱜᱩᱰ ᱤᱵᱷᱤᱱᱤᱝ᱾ ᱚᱠᱟ ᱠᱷᱚᱱᱮᱢ ᱞᱟᱹᱭᱮᱜᱼᱟ, ᱟᱨ ᱠᱮ ᱯᱨᱚᱰᱟᱠᱥᱚᱱ? ᱨᱟᱡᱽ ᱠᱤᱥᱠᱩ ᱚᱯᱷᱤᱥᱤᱭᱟᱞ, ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ, ᱞᱟᱹᱭ ᱵᱤᱱ? ᱞᱟᱭᱤᱵᱷ ᱨᱮ ᱱᱮᱛᱟᱨ ᱵᱟᱹᱵᱤᱱ ᱦᱤᱡᱩᱜ ᱠᱟᱱᱟ, ᱯᱞᱟᱥ ᱵᱷᱤᱰᱤᱭᱳ ᱠᱚᱨᱮ ᱦᱚᱸ ᱵᱟᱹᱧ ᱧᱮᱞ ᱵᱟᱲᱟ ᱵᱤᱱ ᱜᱮᱭᱟ᱾ ᱳ, ᱱᱤᱛᱚᱜ ᱪᱟᱢ ᱧᱩᱭᱟ? ᱟᱪᱪᱷᱟ, ᱪᱚᱞᱚ, ᱱᱟᱯᱟᱭ ᱠᱟᱛᱷᱟ ᱠᱟᱱᱟ᱾ ᱟᱨ ᱚᱱᱛᱮ ᱪᱮᱫ ᱞᱮᱠᱟ ᱨᱟᱵᱟᱝ ᱠᱟᱱᱟ, ᱟᱵᱤ? ᱪᱩᱱᱩ ᱥᱚᱨᱮᱱ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱦᱮᱸ, ᱦᱮᱸ, ᱪᱮᱫᱟᱜ ᱵᱟᱝ ᱜᱮ, ᱱᱚᱨᱢᱮᱞ ᱵᱚᱭ? ᱦᱮᱸ, ᱢᱮᱱᱟᱜ ᱜᱮᱭᱟ ᱛᱚ᱾ ᱫᱩᱞᱟᱹᱲ ᱜᱟᱛᱮ, ᱡᱚᱦᱟᱨ ᱜᱮ ᱫᱩᱞᱟᱹᱲ ᱜᱟᱛᱮ, ᱚᱠᱟ ᱠᱷᱚᱱᱮᱢ ᱞᱟᱹᱭᱮᱜᱼᱟ? ᱦᱮᱸ, RK production, ᱡᱷᱚᱛᱚ ᱜᱮ ᱱᱟᱯᱟᱭ ᱵᱟᱲᱟ ᱜᱮ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱚᱱᱛᱮ ᱱᱤᱛ ᱦᱚᱸ ᱨᱮᱭᱟᱲ ᱵᱟᱝ ᱵᱩᱡᱷᱟᱹᱜ ᱠᱟᱱᱟ? ᱟᱨ ᱱᱚᱛᱮ ᱧᱮᱞ ᱢᱮᱥᱮ, ᱟᱵᱚ ᱥᱮᱱ ᱢᱟ ᱪᱮᱫ ᱞᱮᱠᱟ ᱱᱮᱛᱟᱨ ᱠᱷᱚᱱ, ᱱᱤᱛᱚᱜ ᱠᱷᱚᱱ ᱜᱮ ᱨᱟᱵᱟᱝ ᱵᱩᱡᱷᱟᱹᱜ ᱠᱟᱱᱟ᱾ ᱵᱟᱝ ᱜᱮ ᱢᱟᱱᱤᱠ ᱦᱟᱸᱥᱫᱟ, ᱡᱚᱢ ᱠᱚᱫᱚ ᱵᱟᱝ ᱦᱩᱭ ᱠᱟᱱᱟ᱾ ᱵᱟᱯᱮ ᱞᱟᱹᱭ ᱞᱮᱜᱼᱟ ᱟᱯᱮ ᱯᱮ ᱪᱟᱞᱟᱜ ᱠᱟᱱᱟ ᱥᱮ ᱵᱟᱝ ᱜᱮ ᱞᱩᱜᱩᱵᱩᱨᱩ ᱫᱚ, ᱢᱟᱱᱤᱠ ᱦᱟᱸᱥᱫᱟ? ᱟᱨ ᱡᱚᱢ ᱵᱟᱲᱟ ᱦᱩᱭᱩᱜᱼᱟ ᱵᱟᱝ? ᱪᱚᱞᱚ, ᱫᱟᱹᱞ ᱯᱮ ᱩᱛᱩ ᱟᱠᱟᱫᱼᱟ ᱛᱮᱦᱮᱧ ᱢᱟ᱾ ᱫᱤᱯᱛᱤ᱾ ᱳᱠᱮ ᱫᱤᱯᱛᱤ, ᱟᱨᱚ ᱦᱤᱡᱩᱜ ᱢᱮ ᱱᱟ᱾ ᱟᱹᱰᱤ ᱟᱹᱰᱤ ᱥᱟᱨᱦᱟᱣ ᱟᱨ ᱤᱧᱟᱹᱜ ᱞᱟᱭᱤᱵᱷ ᱨᱮ ᱡᱚᱭᱮᱱ ᱠᱷᱟᱹᱛᱤᱨ᱾ ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱮᱢ ᱚᱯᱷᱤᱥᱤᱭᱟᱞ, ᱡᱚᱦᱟᱨ ᱜᱮ᱾ ᱨᱟᱵᱟᱝ ᱠᱟᱱ ᱜᱮᱭᱟ RK production, ᱟᱞᱮ ᱥᱮᱱ ᱫᱚ ᱨᱟᱵᱟᱝ ᱠᱟᱱ ᱜᱮᱭᱟ᱾ ᱱᱚᱛᱮ ᱢᱟ ᱪᱟᱹᱥᱤ ᱮᱞᱟᱠᱟ ᱠᱟᱱᱟ, ᱛᱟᱨ ᱢᱚᱫᱽᱫᱷᱮ ᱨᱮᱦᱚᱸ, ᱢᱟᱱᱮ ᱪᱮᱫ ᱤᱧ ᱞᱟᱹᱭᱟ, ᱢᱟᱱᱮ ᱟᱹᱰᱤ ᱚᱠᱚᱭ ᱢᱚᱱᱮᱭᱮᱫᱼᱟ ᱠᱚ ᱡᱮ ᱱᱟ ᱵᱟᱝ ᱨᱟᱵᱟᱝᱟ, 6ᱴᱟ ᱠᱷᱚᱱ ᱜᱮ ᱪᱮᱫ ᱞᱮᱠᱟ ᱨᱟᱵᱟᱝ ᱵᱩᱡᱷᱟᱹᱜ ᱠᱟᱱᱟ, 5ᱴᱟ ᱠᱷᱚᱱ ᱜᱮ ᱨᱟᱪᱟ ᱨᱮ ᱵᱟᱢ ᱫᱩᱲᱩᱵ ᱫᱟᱲᱮᱭᱟᱜᱼᱟ, ᱱᱤᱝᱠᱟᱱ᱾ ᱡᱤᱛᱮᱱ ᱢᱩᱨᱢᱩ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ, ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱫᱼᱟ? ᱵᱟᱝᱜᱮ ᱟᱵᱤᱫᱟᱥ, ᱤᱧ ᱫᱚ ᱵᱟᱹᱧ ᱪᱟᱞᱟᱜ ᱠᱟᱱᱟ, ᱱᱚᱣᱟ ᱮᱠᱡᱟᱢ ᱠᱷᱟᱹᱛᱤᱨ ᱜᱮ ᱵᱟᱝ ᱪᱟᱞᱟᱜ ᱠᱟᱹᱱᱟᱹᱧ᱾ ᱛᱟᱣ ᱡᱩᱫᱤ ᱢᱚᱱᱮ ᱞᱮᱜᱼᱟᱹᱧ ᱵᱟᱥ ᱛᱮ ᱨᱮᱦᱚᱸ ᱡᱩᱫᱤ ᱵᱟᱹᱧ ᱪᱟᱞᱟᱣ, ᱵᱟᱥ ᱨᱮᱱᱟᱜ ᱯᱨᱚᱛᱷᱚᱢ ᱢᱟ ᱴᱤᱠᱤᱴ ᱠᱚᱱᱯᱷᱟᱨᱢ ᱛᱟᱦᱮᱸ ᱞᱮᱱ ᱛᱤᱧᱟ, ᱵᱟᱴ ᱱᱚᱝᱠᱟᱱ ᱥᱤᱪᱩᱭᱮᱥᱚᱱ ᱠᱷᱟᱹᱛᱤᱨ, ᱚᱱᱟ ᱠᱷᱟᱹᱛᱤᱨ ᱟᱫᱚ ᱵᱟᱹᱧ ᱪᱟᱞᱟᱜ ᱠᱟᱱᱟ᱾ ᱟᱨ ᱦᱩᱭᱩᱜ ᱠᱟᱱᱟ ᱞᱩᱜᱩᱵᱩᱨᱩ ᱦᱚᱸ ᱠᱟᱹᱴᱤᱡ ᱟᱹᱰᱤ ᱮᱰᱵᱷᱟᱱᱥ ᱨᱮ, ᱢᱟᱱᱮ ᱥᱩᱨ ᱥᱩᱨ ᱜᱮ ᱧᱩᱨ ᱮᱱ ᱛᱤᱧᱟ᱾ ᱢᱤᱫ ᱫᱤᱱ ᱞᱟᱦᱟ ᱨᱮᱦᱚᱸ ᱡᱩᱫᱤ ᱦᱩᱭ ᱠᱚᱜᱼᱟ, ᱛᱟᱣ ᱪᱚᱞᱚ ᱴᱨᱮᱱ ᱛᱮ ᱨᱮᱦᱚᱸ ᱢᱤᱫ ᱫᱤᱱ ᱨᱮᱦᱚᱸ ᱟᱯ ᱰᱟᱣᱩᱱ ᱫᱟᱲᱮ ᱠᱮᱭᱟᱹᱧ, ᱠᱤᱱᱛᱩ ᱵᱟᱝ ᱜᱟᱱᱚᱜ ᱠᱟᱱᱟ ᱚᱱᱠᱟ᱾ ᱛᱚ ᱚᱱᱟ ᱠᱷᱟᱹᱛᱤᱨ ᱱᱤᱭᱟᱹ ᱫᱷᱟᱣᱟᱜ ᱴᱨᱤᱯ ᱫᱚ ᱮᱠᱫᱚᱢ ᱜᱮ ᱠᱮᱱᱥᱮᱞ ᱮᱱ ᱛᱤᱧᱟ ᱞᱩᱜᱩᱵᱩᱨᱩ ᱫᱚ᱾ ᱫᱩᱞᱟᱹᱲ ᱜᱟᱛᱮ, ᱪᱮᱫ ᱦᱚᱸ ᱜᱮ ᱵᱟᱝ ᱜᱮ, ᱟᱯᱮ ᱠᱚ ᱥᱟᱞᱟᱜ ᱱᱤᱛᱚᱜ ᱫᱚ ᱞᱟᱭᱤᱵᱷ ᱨᱮ ᱡᱚᱭᱮᱱ ᱢᱤᱱᱟᱹᱧᱟ᱾ ᱟᱨ ᱫᱩᱞᱟᱹᱲ ᱜᱟᱛᱮ, ᱟᱢ ᱫᱚ ᱚᱠᱟ ᱠᱷᱚᱱᱮᱢ ᱞᱟᱹᱭᱮᱜᱼᱟ ᱟᱨ ᱪᱮᱫ ᱠᱚᱢ ᱪᱤᱠᱟᱹᱭ ᱜᱮᱭᱟ ᱠᱟᱹᱢᱤ? ᱵᱟᱝ ᱜᱮ ᱥᱩᱱᱤᱞ ᱢᱟᱱᱰᱤ, ᱟᱞᱮ ᱱᱚᱛᱮ ᱫᱚ ᱢᱟᱱᱮ ᱪᱮᱫ ᱤᱧ ᱞᱟᱹᱭᱟ, ᱦᱩᱲᱩ ᱜᱮ ᱟᱹᱣᱨᱤ ᱵᱤᱞᱤᱜᱼᱟ ᱱᱤᱛ ᱦᱚᱸ᱾ ᱟᱨ ᱵᱟᱨ ᱫᱷᱟᱣ ᱠᱟᱛᱮ ᱡᱚᱵᱮ ᱠᱮᱜᱼᱟᱭ ᱥᱮ ᱱᱚᱛᱮ ᱫᱚ, ᱚᱱᱮ ᱥᱮᱨᱢᱟ ᱡᱟᱹᱲᱤ ᱠᱮᱜᱼᱟᱭ ᱥᱮ ᱢᱤᱫ ᱫᱷᱟᱣ ᱰᱩᱵᱩᱡ ᱮᱱᱟᱭ, ᱰᱩᱵᱩᱡ ᱠᱟᱛᱮ ᱟᱨᱚ ᱫᱩᱥᱨᱟᱹ ᱛᱮ ᱨᱚᱦᱚᱭ ᱦᱩᱭᱱᱟ᱾ HP official, ᱟᱞᱮ ᱫᱚ ᱵᱟᱱᱟᱨ ᱥᱮᱱ ᱜᱮ ᱥᱩᱵᱤᱫᱷᱟ ᱜᱮᱭᱟᱞᱮ, ᱢᱟᱱᱮ ᱵᱟᱱᱟᱨ ᱥᱮᱱ ᱜᱮ ᱥᱩᱵᱤᱫᱷᱟ ᱜᱮᱭᱟᱞᱮ᱾ ᱢᱟᱱᱮ ᱟᱞᱮ ᱚᱲᱟᱜ ᱠᱷᱚᱱ ᱡᱩᱫᱤ ᱞᱮ ᱩᱰᱩᱠᱚᱜ ᱠᱷᱟᱱ ᱜᱮ 10 ᱢᱤᱱᱤᱴ ᱦᱚᱸ ᱵᱟᱝ ᱞᱟᱜᱟᱜᱼᱟ, ᱢᱟᱱᱮ 2 ᱢᱤᱱᱤᱴ ᱢᱚᱫᱽᱫᱷᱮ ᱨᱮᱜᱮ ᱟᱞᱮ ᱫᱚ ᱯᱩᱨᱟᱹ ᱦᱟᱭ ᱨᱳᱰ ᱥᱩᱨ ᱨᱮᱜᱮ ᱢᱮᱱᱟᱜ ᱞᱮᱭᱟ᱾ ᱯᱞᱟᱥ ᱡᱟᱦᱟᱸ ᱡᱟᱭᱜᱟ ᱮᱞᱟᱠᱟ ᱨᱮ ᱱᱚᱛᱮ ᱢᱮᱱᱟᱜ ᱞᱮᱭᱟ, ᱱᱚᱣᱟ ᱫᱚ ᱮᱠᱪᱩᱭᱮᱞᱤ ᱜᱨᱟᱢ ᱚᱧᱪᱚᱞ ᱜᱮ ᱞᱟᱹᱭ ᱫᱟᱲᱮᱭᱟᱜᱼᱟ ᱯᱮ, ᱠᱤᱱᱛᱩ ᱢᱟᱱᱮ ᱴᱟᱣᱩᱱ ᱫᱚ ᱠᱟᱹᱴᱤᱡ ᱥᱩᱨ ᱜᱮ ᱛᱟᱞᱮᱭᱟ ᱟᱞᱮ ᱫᱚ᱾ ᱵᱟᱡᱟᱨ ᱠᱚᱦᱚᱸ ᱡᱟᱹᱥᱛᱤ ᱡᱷᱟᱹᱞ ᱫᱚ ᱵᱟᱝ ᱪᱟᱞᱟᱜ ᱦᱩᱭᱩᱜ ᱛᱟᱞᱮᱭᱟ, ᱡᱟᱥᱴ 10 ᱢᱤᱱᱤᱴ ᱱᱤᱝᱠᱟᱹ᱾ ᱥᱟᱭᱠᱮᱞ ᱛᱮ ᱵᱚᱞᱚ ᱵᱟ ᱡᱟᱦᱟᱱᱟᱜ ᱛᱮᱜᱮᱢ ᱪᱟᱞᱟᱣᱮᱱ, 10 ᱢᱤᱱᱤᱴ᱾ ᱦᱚᱯᱚᱱ ᱜᱚᱲᱚᱡᱽ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱵᱤᱱᱟ? ᱟᱹᱵᱤᱱᱟᱜ ᱵᱷᱤᱰᱤᱭᱳ ᱠᱚᱧ ᱧᱮᱞ ᱟᱠᱟᱜᱼᱟ, ᱛᱚᱵᱮ ᱱᱟᱯᱟᱭ ᱜᱮᱭᱟ᱾ ᱤᱧ ᱢᱚᱱᱮᱭᱟ ᱡᱮ ᱛᱳᱢᱟᱨ ᱡᱟᱦᱟᱸ ᱪᱮᱫ ᱞᱮᱠᱟ ᱵᱞᱚᱜ ᱵᱤᱱ ᱛᱮᱭᱟᱨᱮᱜᱼᱟ, ᱛᱚ ᱚᱱᱟᱴᱟᱜ ᱡᱩᱫᱤ ᱟᱵᱚ ᱥᱟᱱᱛᱟᱲ ᱛᱮᱵᱤᱱ ᱛᱮᱭᱟᱨ ᱠᱮᱭᱟ, ᱟᱹᱰᱤ ᱨᱟᱹᱥᱠᱟᱹᱧ ᱵᱩᱡᱷᱟᱹᱣ ᱠᱮᱭᱟ᱾ ᱡᱚᱛᱚ ᱦᱚᱲᱟᱜ ᱪᱤᱱᱛᱟᱹ ᱵᱷᱟᱵᱽᱱᱟ ᱮᱠ ᱵᱟᱝ ᱦᱩᱭᱩᱜ ᱜᱮᱭᱟ ᱦᱚᱭᱛᱚ᱾ ᱦᱮᱸ, ᱮᱠᱫᱚᱢ, ᱮᱠᱫᱚᱢ ᱱᱚᱨᱢᱟᱞ ᱵᱚᱭ, ᱮᱠᱫᱚᱢ᱾ ᱟᱨ 14 ᱱᱚᱵᱷᱮᱢᱵᱚᱨ ᱫᱚ ᱪᱤᱞᱰᱨᱮᱱᱥ ᱰᱮ ᱜᱮ ᱠᱟᱱᱟ, ᱦᱮᱸ ᱥᱮ? ᱵᱟᱝᱜᱮ, ᱜᱟᱞᱟᱛ ᱫᱚ ᱵᱟᱝ ᱠᱟᱱᱟ, ᱱᱚᱣᱟ ᱫᱚ ᱜᱟᱞᱟᱛ ᱫᱚ ᱵᱟᱝ ᱠᱟᱱᱟ᱾ ᱤᱧ ᱫᱚ ᱵᱟᱹᱧ ᱞᱟᱹᱭᱮᱜᱼᱟ ᱡᱮ ᱜᱟᱞᱟᱛ ᱠᱟᱱᱟ ᱢᱮᱱᱛᱮ᱾ ᱡᱟᱦᱟᱸ 14 ᱱᱚᱵᱷᱮᱢᱵᱚᱨ, ᱚᱱᱟ ᱦᱚᱸ ᱥᱟᱹᱦᱤ ᱜᱮ ᱠᱟᱱᱟ᱾ ᱦᱳᱭ, ᱢᱟᱛᱩ ᱦᱟᱸᱥᱫᱟ, ᱟᱯᱟᱛᱚᱛᱚ ᱥᱤᱝᱜᱮᱞ ᱜᱮ᱾ ᱵᱟᱝ ᱜᱮ ᱫᱩᱞᱟᱹᱲ ᱜᱟᱛᱮ, ᱡᱚᱢ ᱠᱚᱫᱚ ᱟᱹᱣᱨᱤ ᱦᱩᱭᱩᱜᱼᱟ᱾ ᱱᱚᱨᱢᱮᱞ ᱵᱚᱭ, ᱨᱟᱵᱟᱝ ᱠᱟᱱ ᱜᱮᱭᱟ ᱟᱞᱮ ᱥᱮᱱ ᱫᱚ᱾ ᱥᱨᱤᱡᱚᱱ ᱯᱟᱹᱨᱥᱤ, ᱡᱚᱦᱟᱨ ᱜᱮ᱾ ᱥᱨᱤᱡᱚᱱ ᱯᱟᱹᱨᱥᱤ, ᱱᱤᱛᱚᱜ ᱫᱚ ᱟᱞᱚᱢ ᱵᱟᱹᱦᱩ ᱟᱛᱷᱟᱨᱟᱹᱧᱟ, ᱦᱮᱸᱥᱮ? ᱛᱚ ᱱᱤᱛ ᱫᱚ ᱟᱹᱣᱨᱤᱧ ᱵᱟᱹᱦᱩᱜᱼᱟ ᱱᱟᱜ᱾ ᱟᱨ ᱡᱚᱠᱷᱚᱱ ᱵᱟᱹᱦᱩ ᱦᱩᱭᱩᱜ ᱟᱹᱧ, ᱛᱚᱠᱷᱚᱱ ᱫᱚ ᱱᱟᱜ ᱵᱟᱹᱦᱩ ᱵᱟ ᱦᱤᱞᱤ ᱦᱚᱦᱚ ᱫᱟᱲᱮᱭᱟᱹᱧᱟ ᱯᱮ᱾ ᱵᱟᱴ ᱱᱤᱛᱚᱜ ᱫᱚ ᱟᱹᱣᱨᱤᱧ ᱵᱟᱹᱦᱩᱜᱼᱟ, ᱦᱮᱸᱥᱮ? ᱱᱤᱛᱚᱜ ᱫᱚ ᱟᱯᱟᱛᱚᱛᱚ ᱢᱟᱹᱭ ᱵᱟ ᱵᱤᱴᱤ ᱵᱟ ᱯᱷᱨᱮᱱᱰ ᱫᱚ ᱟᱹᱰᱤ ᱱᱟᱯᱟᱭ ᱟᱸᱡᱚᱢᱚᱜᱼᱟ᱾ ᱫᱩᱞᱟᱹᱲ ᱜᱟᱛᱮ, ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ, ᱢᱮᱱ ᱠᱚᱞᱞᱟᱱᱤ᱾ ᱪᱩᱱᱩ ᱥᱚᱨᱮᱱ, ᱫᱩᱞᱟᱹᱲ ᱜᱟᱛᱮ, ᱡᱟᱦᱟᱸᱭ ᱠᱚᱯᱮ ᱠᱩᱞᱤᱧ ᱠᱟᱱᱟ ᱡᱮ ᱤᱧᱟᱹᱜ ᱢᱟᱱᱮ ᱟᱹᱛᱩ ᱨᱮᱱᱟᱜ ᱧᱩᱛᱩᱢ ᱡᱟᱦᱟᱸ, ᱛᱚ ᱚᱱᱟ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ, ᱟᱨ ᱢᱮᱱ ᱴᱟᱣᱩᱱ ᱫᱚ ᱦᱩᱭᱩᱜ ᱠᱟᱱᱟ ᱠᱚᱞᱞᱟᱱᱤ᱾ ᱠᱚᱞᱞᱟᱱᱤ ᱠᱷᱟᱱ ᱫᱚ ᱠᱚᱞᱞᱟᱱᱤ ᱫᱚ ᱢᱤᱫᱴᱟᱝ ᱯᱷᱮᱢᱟᱥ ᱯᱞᱮᱥ ᱠᱟᱱᱟ, ᱟᱨ ᱠᱚᱞᱞᱟᱱᱤ ᱢᱳᱲ᱾ ᱛᱮᱦᱮᱧ ᱫᱚ ᱪᱮᱫ ᱞᱮ, ᱛᱮᱦᱮᱧ ᱫᱚ ᱦᱳᱭ, ᱨᱚᱠᱚᱡ ᱟᱨ ᱟᱢᱥᱤ ᱞᱮ ᱩᱛᱩ ᱟᱠᱟᱫᱼᱟ ᱛᱮᱦᱮᱧ ᱫᱚ, ᱥᱩᱱᱤᱞ ᱢᱟᱱᱰᱤ᱾ ᱛᱮᱦᱮᱧ ᱫᱚ ᱨᱚᱠᱚᱡ, ᱦᱳᱭ, ᱨᱚᱠᱚᱡ ᱟᱨ ᱟᱢᱥᱤ᱾ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ, ᱵᱟᱴ ᱠᱟᱹᱢᱤ ᱨᱮ ᱠᱷᱩᱵ ᱵᱤᱡᱤ ᱢᱮᱱᱟᱜ ᱵᱤᱱᱟ ᱥᱮ ᱪᱮᱫ, ᱨᱟᱡᱽ ᱠᱤᱥᱠᱩ, ᱡᱮ ᱞᱟᱭᱤᱵᱷ ᱠᱚᱨᱮ ᱦᱚᱸ ᱵᱟᱹᱵᱤᱱ ᱦᱤᱡᱩᱜ ᱠᱟᱱᱟ, ᱯᱞᱟᱥ ᱵᱷᱤᱰᱤᱭᱳ ᱨᱮᱦᱚᱸ ᱵᱟᱝ ᱜᱮ᱾ HP official, ᱚᱱᱟ ᱫᱚ ᱵᱟᱹᱧ ᱵᱟᱲᱟᱭᱟ ᱱᱟᱜ ᱡᱮ ᱚᱠᱟ ᱫᱤᱥᱚᱢ ᱨᱮ ᱦᱩᱭᱩᱜᱼᱟ, ᱪᱟᱸᱫᱚ ᱵᱚᱸᱜᱟ ᱚᱠᱟᱨᱮ ᱵᱚᱨᱟᱛ ᱟᱠᱟᱫᱼᱟᱭ, ᱚᱱᱟ ᱦᱚᱸ ᱵᱟᱹᱧ ᱵᱟᱲᱟᱭᱟ ᱱᱟᱜ᱾ ᱚᱠᱟ ᱡᱟᱭᱜᱟ ᱨᱮ ᱥᱤᱠᱲᱤᱭ ᱛᱚᱞᱟᱭ, ᱚᱱᱟ ᱦᱚᱸ ᱵᱟᱹᱧ ᱵᱟᱲᱟᱭᱟ᱾ ᱵᱟᱴ ᱱᱤᱛᱚᱜ ᱞᱟᱭᱤᱵᱷ ᱨᱮ ᱪᱮᱫ ᱞᱮᱠᱟ ᱪᱟᱹᱞᱩᱜ ᱠᱟᱱᱟ, ᱞᱟᱦᱟ ᱥᱮᱱ ᱪᱮᱫ ᱞᱮᱠᱟ, ᱢᱟᱱᱮ, ᱱᱟᱯᱟᱭ ᱛᱮ ᱪᱟᱞᱟᱣ ᱜᱟᱱᱚᱜᱼᱟ, ᱚᱱᱠᱟ ᱵᱚᱱ ᱪᱟᱞᱟᱜᱼᱟ᱾ ᱥᱚᱧᱡᱚᱭ ᱢᱟᱱᱰᱤ, ᱡᱚᱦᱟᱨ ᱜᱮ᱾ ᱟᱹᱰᱤ ᱵᱷᱟᱹᱜᱤ ᱩᱛᱩ, ᱦᱮᱸ? ᱦᱳᱭ, ᱨᱚᱠᱚᱡ ᱡᱚᱢ ᱠᱤᱱᱛᱩ ᱵᱷᱟᱹᱜᱤ ᱜᱮᱭᱟ, ᱱᱤᱭᱟᱹ ᱫᱚᱧ ᱟᱸᱡᱚᱢ ᱟᱠᱟᱫᱼᱟ᱾ ᱨᱚᱠᱚᱡ ᱟᱨ ᱟᱢᱥᱤ, ᱱᱤᱭᱟᱹ ᱜᱮᱞᱮ ᱩᱛᱩ ᱟᱠᱟᱫᱼᱟ᱾ ᱟᱨ ᱛᱤᱠᱤᱱ ᱵᱮᱲᱟ ᱫᱚ ᱩᱪᱪᱷᱮ ᱠᱚ ᱩᱛᱩ ᱦᱩᱭ ᱞᱮᱱᱟ ᱛᱤᱠᱤᱱ ᱵᱮᱲᱟ ᱫᱚ᱾ ᱟᱨ ᱫᱟᱜ ᱢᱟᱹᱰᱤ ᱞᱮᱜᱼᱟ ᱞᱮ ᱛᱤᱠᱤᱱ ᱫᱚ᱾ ᱟᱨ ᱟᱯᱮ ᱫᱚ ᱪᱮᱫ ᱯᱮ ᱩᱛᱩ ᱠᱮᱜᱼᱟ, ᱥᱩᱱᱤᱞ ᱢᱟᱱᱰᱤ? ᱟᱪᱪᱷᱟ, ᱪᱩᱱᱩ ᱥᱚᱨᱮᱱ, ᱟᱹᱞᱤᱧᱟᱜ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱥᱚᱧᱡᱚᱭ ᱢᱟᱱᱰᱤ, ᱱᱤᱛᱚᱜ ᱫᱚ ᱢᱟᱱᱮ ᱞᱟᱭᱤᱯᱷ ᱨᱮ ᱫᱚ ᱪᱮᱫ ᱦᱚᱸ ᱜᱮ ᱵᱟᱹᱞᱤᱧ ᱪᱤᱠᱟᱹᱭᱮᱜᱼᱟ᱾ ᱱᱤᱛᱚᱜ ᱫᱚ ᱥᱴᱚᱯ ᱠᱟᱜᱼᱟ ᱞᱤᱧ ᱯᱟᱲᱦᱟᱣ ᱠᱚᱫᱚ᱾ ᱡᱚᱵ ᱠᱷᱟᱹᱛᱤᱨ ᱜᱮ ᱥᱩᱫᱷᱩ ᱯᱟᱲᱦᱟᱣ ᱠᱚ ᱦᱩᱭᱩᱜ ᱠᱟᱱᱟ᱾ ᱟᱨ ᱱᱤᱛᱚᱜ ᱢᱟ ᱟᱯᱮ ᱠᱚ ᱥᱟᱞᱟᱜ ᱜᱮ ᱨᱚᱯᱚᱲ ᱵᱟᱲᱟ ᱦᱩᱭᱩᱜ ᱠᱟᱱᱟ᱾ ᱟᱨ ᱠᱚᱞᱭᱟᱱᱤ ᱢᱳᱲ, ᱠᱚᱞᱭᱟᱱᱤ ᱢᱳᱲ, ᱫᱩᱞᱟᱹᱲ ᱜᱟᱛᱮ, ᱠᱚᱞᱭᱟᱱᱤ ᱢᱳᱲ᱾ ᱞᱟᱞ ᱥᱚᱨᱮᱱ, ᱵᱟᱝ ᱜᱮ, ᱮᱠᱡᱟᱢ ᱫᱚ ᱟᱹᱣᱨᱤ ᱦᱩᱭᱩᱜᱼᱟ᱾ ᱮᱠᱡᱟᱢ ᱢᱟ ᱱᱚᱜᱼᱚᱭ ᱛᱚᱨᱟ ᱱᱟᱜ ᱜᱟᱯᱟ ᱵᱟᱫ ᱢᱮᱭᱟᱝ ᱦᱩᱭᱩᱜᱼᱟ ᱮᱠᱡᱟᱢ᱾ ᱜᱟᱯᱟ ᱵᱟᱫ ᱢᱮᱭᱟᱝ, ᱚᱱᱟ ᱠᱷᱟᱹᱛᱤᱨ ᱜᱮᱛᱚ ᱴᱨᱤᱯ ᱢᱟ ᱠᱮᱱᱥᱮᱞ ᱮᱱ ᱛᱤᱧᱟ ᱥᱮ᱾ ᱛᱟᱨ ᱯᱚᱨᱮᱨ ᱫᱤᱱ ᱜᱮ᱾ ᱛᱚ ᱢᱤᱫ ᱫᱤᱱ ᱨᱮ ᱟᱢ ᱡᱟᱦᱟᱸ ᱠᱟᱛᱷᱟᱢ ᱞᱟᱹᱭᱮᱫ ᱛᱟᱦᱮᱸᱫ ᱡᱮ ᱴᱨᱮᱱ ᱛᱮ ᱠᱷᱚᱨᱚᱪ ᱠᱚᱢᱚᱜᱼᱟ, ᱠᱤᱱᱛᱩ ᱵᱟᱝ ᱜᱮ, ᱢᱤᱫ ᱫᱤᱱ ᱨᱮᱦᱚᱸ ᱵᱟᱹᱧ ᱟᱯ ᱰᱟᱣᱩᱱ ᱫᱟᱲᱮᱭᱟᱜᱼᱟ ᱟᱨ ᱵᱟᱹᱧ ᱞᱟᱹᱠᱛᱤ ᱫᱟᱲᱮᱭᱟᱜᱼᱟ᱾ ᱟᱹᱰᱤ ᱱᱟᱯᱟᱭ ᱦᱟᱹᱠᱩ ᱩᱛᱩ᱾ ᱪᱚᱞᱚ, ᱟᱹᱰᱤ ᱱᱟᱯᱟᱭ᱾ ᱥᱩᱱᱤᱞ ᱢᱟᱱᱰᱤ, ᱪᱤᱞᱤ ᱦᱟᱹᱠᱩ? ᱢᱟᱱᱮ ᱦᱩᱰᱤᱧ ᱦᱟᱹᱠᱩ ᱥᱮ ᱩᱱᱠᱩ ᱥᱮᱬᱟ ᱦᱟᱹᱠᱩ ᱯᱮ ᱦᱟᱛᱟᱣ ᱟᱠᱟᱫ ᱠᱚᱣᱟ? ᱥᱚᱧᱡᱚᱭ ᱢᱟᱱᱰᱤ, ᱢᱟᱦᱟᱲᱤ, ᱵᱟᱹᱧ ᱵᱩᱡᱷᱟᱹᱣ ᱞᱮᱜᱼᱟ᱾ ᱟᱪᱪᱷᱟ, ᱢᱟᱱᱤᱠ ᱦᱟᱸᱥᱫᱟ, ᱡᱟᱹᱥᱛᱤ ᱫᱚ ᱵᱟᱹᱧ ᱯᱟᱲᱦᱟᱣ ᱠᱟᱱᱟ, ᱡᱟᱥᱴ ᱮᱢ ᱮ ᱛᱚᱠ ᱜᱤᱧ ᱯᱟᱲᱦᱟᱣ ᱠᱟᱱᱟ᱾ ᱞᱟᱞ ᱥᱚᱨᱮᱱ, ᱪᱟᱞᱟᱜ ᱠᱟᱱᱟ ᱯᱮ ᱛᱚ ᱞᱩᱜᱩ ᱵᱩᱨᱩ? ᱦᱳᱭ᱾ ᱥᱩᱱᱤᱞ ᱢᱟᱱᱰᱤ, ᱚᱲᱟᱜ ᱨᱮᱫᱚ ᱡᱷᱚᱛᱚ ᱠᱚᱜᱮ ᱱᱟᱯᱟᱭ ᱨᱮᱜᱮ ᱢᱮᱱᱟᱜ ᱠᱚᱣᱟ, ᱡᱷᱚᱛᱚ ᱠᱚᱜᱮ ᱥᱩᱥᱛᱷᱚ ᱟᱨ ᱥᱟᱥᱛᱷᱚ ᱠᱟᱹᱴᱤᱡ᱾ ᱟᱫᱚ ᱡᱷᱚᱛᱚ ᱦᱚᱲ ᱜᱮ ᱱᱤᱭᱟᱹ ᱚᱠᱛᱚ ᱫᱚ ᱢᱟᱱᱮ ᱠᱟᱹᱢᱤ ᱨᱮ ᱡᱟᱹᱥᱛᱤ ᱵᱤᱡᱤ ᱢᱮᱱᱟᱜ ᱠᱚᱣᱟ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱦᱳᱭ, ᱳᱠᱮ᱾ ᱵᱟᱝ ᱜᱮ ᱥᱚᱧᱡᱚᱭ ᱢᱟᱱᱰᱤ, ᱡᱚᱢ ᱠᱚᱫᱚ ᱟᱹᱣᱨᱤ ᱦᱩᱭᱩᱜᱼᱟ᱾ ᱟᱨ ᱟᱯᱮ ᱯᱮ ᱡᱚᱢ ᱠᱮᱜᱼᱟ ᱥᱮ ᱪᱮᱫ? ᱟᱪᱪᱷᱟ, ᱡᱷᱟᱲᱠᱷᱚᱸᱰ ᱯᱟᱹᱠᱩᱲ ᱡᱮᱞᱟ ᱵᱟᱝ? ᱟᱪᱪᱷᱟ, ᱟᱪᱪᱷᱟ᱾ ᱪᱚᱞᱚ, ᱟᱹᱰᱤ ᱱᱟᱯᱟᱭ᱾ ᱟᱨ ᱠᱟᱹᱢᱤ ᱠᱚᱫᱚ ᱪᱮᱫ ᱠᱚ ᱦᱩᱭᱩᱜ ᱜᱮᱭᱟ? ᱠᱟᱹᱢᱤ ᱠᱚᱫᱚ ᱦᱩᱭᱩᱜ ᱜᱮᱭᱟ ᱥᱮ ᱵᱟᱝ? ᱢᱟᱱᱮ 16 ᱛᱟᱹᱨᱤᱠᱷ, ᱢᱟᱱᱮ 16 ᱛᱟᱹᱨᱤᱠᱷ ᱮᱢ ᱪᱟᱞᱟᱜᱼᱟ ᱞᱟᱞ ᱥᱚᱨᱮᱱ? ᱢᱟᱱᱮ 16 ᱛᱟᱹᱨᱤᱠᱷ ᱮᱢ ᱪᱟᱞᱟᱜᱼᱟ ᱞᱩᱜᱩᱵᱩᱨᱩ? ᱵᱷᱟᱭᱯᱳ, ᱩᱱᱤ ᱫᱚ ᱰᱨᱮᱥ ᱱᱤᱭᱮ ᱱᱤᱛᱚᱜ ᱮ ᱯᱟᱜᱚᱞ ᱟᱠᱟᱱᱟᱭ᱾ ᱟᱡᱟᱜ ᱰᱨᱮᱥ, ᱡᱮ ᱤᱧᱟᱹᱜ ᱰᱨᱮᱥ, ᱱᱤᱛᱚᱜ ᱱᱟᱣᱟ ᱰᱨᱮᱥ ᱮᱢᱟᱹᱧ ᱯᱮ, ᱛᱚᱵᱮ ᱜᱤᱧ ᱦᱚᱨᱚᱜᱟ, ᱵᱟᱠᱷᱟᱱ ᱫᱚ ᱵᱟᱹᱧ ᱦᱚᱨᱚᱜᱟ᱾ ᱢᱟᱱᱮ ᱠᱤᱪᱷᱩ, ᱪᱮᱫ ᱤᱧ ᱞᱟᱹᱭᱟ, ᱠᱤᱪᱷᱩ ᱯᱨᱳᱜᱨᱟᱢ ᱠᱚ ᱦᱩᱭᱩᱜ ᱞᱟᱹᱜᱤᱫᱼᱟ ᱛᱚ, ᱛᱚ ᱚᱱᱟ ᱠᱷᱟᱹᱛᱤᱨ ᱮ ᱞᱟᱹᱭᱮᱫᱼᱟᱭ, ᱵᱟᱭᱱᱟᱭᱮᱫᱼᱟᱭ ᱱᱤᱛᱚᱜ ᱫᱚ ᱰᱨᱮᱥ ᱠᱷᱟᱹᱛᱤᱨ᱾ ᱟᱫᱚ ᱰᱨᱮᱥ ᱡᱩᱫᱤ ᱵᱟᱞᱮ ᱮᱢᱟᱭ ᱠᱷᱟᱱ ᱱᱟ, ᱟᱫᱚ ᱨᱟᱹᱜᱤᱜ ᱠᱟᱱᱟᱭ᱾ ᱟᱫᱚ ᱡᱷᱚᱛᱚ ᱦᱚᱲ ᱚᱱᱟᱭ ᱠᱩᱞᱤᱭᱮᱫ ᱠᱚᱣᱟ ᱡᱮ ᱤᱧᱟᱹᱜ ᱰᱨᱮᱥ ᱵᱟᱝ ᱯᱩᱨᱚᱱᱚᱜ ᱠᱟᱱᱟ ᱛᱚ᱾ ᱦᱳᱭ, ᱢᱮᱱᱟᱜ ᱠᱚᱣᱟ ᱱᱚᱨᱢᱟᱞ ᱵᱚᱭ ᱟᱹᱰᱤ ᱜᱟᱱ ᱜᱮ, ᱡᱷᱚᱛᱚ ᱦᱚᱲ ᱜᱮ ᱧᱮᱞ ᱜᱮᱭᱟ ᱠᱚ ᱚᱲᱟᱜ ᱨᱮᱫᱚ, ᱛᱟᱦᱮᱱ ᱠᱷᱟᱱ ᱠᱚ᱾ ᱯᱟᱴᱱᱟ, ᱟᱪᱪᱷᱟ, ᱟᱹᱰᱤ ᱱᱟᱯᱟᱭ᱾ ᱪᱚᱞᱚ, ᱥᱚᱧᱡᱚᱭ ᱢᱟᱱᱰᱤ᱾ ᱟᱪᱪᱷᱟ, ᱡᱟᱦᱟᱸᱭ ᱠᱚ ᱞᱩᱜᱩᱵᱩᱨᱩ ᱯᱮ ᱪᱟᱞᱟᱜ ᱠᱟᱱᱟ, ᱠᱟᱹᱴᱤᱡ ᱞᱟᱹᱭ ᱛᱟᱵᱚ ᱯᱮᱥᱮ ᱡᱮ ᱟᱞᱮ ᱞᱮ ᱪᱟᱞᱟᱜ ᱠᱟᱱᱟ ᱢᱮᱱᱛᱮ᱾ ᱵᱟᱲᱟᱭ ᱦᱚᱪᱚ ᱵᱚᱱ ᱢᱮ, ᱢᱟᱱᱮ ᱵᱟᱲᱟᱭ ᱦᱚᱪᱚ ᱵᱚᱱ ᱯᱮ, ᱡᱮᱦᱮᱛᱩ ᱱᱚᱰᱮ ᱟᱹᱰᱤ ᱜᱟᱱ ᱜᱮ ᱢᱮᱱᱟᱜ ᱠᱚᱣᱟ ᱡᱮᱴᱟ ᱠᱚ ᱪᱟᱞᱟᱜ ᱞᱟᱹᱜᱤᱫ ᱟᱱᱟᱜ᱾ ᱚᱱᱟ ᱧᱮᱞ ᱛᱟᱵᱚ ᱯᱮ, ᱞᱟᱞ ᱥᱚᱨᱮᱱ ᱢᱤᱫᱴᱟᱝ ᱠᱩᱞᱤᱭᱮᱫ ᱯᱮᱭᱟᱭ ᱡᱷᱚᱛᱚ ᱠᱚᱜᱮ, ᱛᱚ ᱚᱵᱚᱥᱥᱳᱭ ᱞᱟᱹᱭ ᱛᱟᱵᱚ ᱯᱮ᱾ ᱪᱚᱱᱩ ᱥᱚᱨᱮᱱ, ᱟᱹᱵᱤᱱ ᱢᱟ ᱵᱟᱹᱵᱤᱱ ᱞᱟᱹᱭ ᱞᱮᱜᱼᱟ ᱡᱮ ᱚᱠᱟ ᱠᱷᱚᱱ ᱵᱤᱱ ᱞᱟᱹᱭᱮᱜᱼᱟ᱾ ᱱᱚᱨᱢᱟᱞ ᱵᱚᱭ, ᱱᱤᱛ ᱦᱚᱸ ᱢᱟᱱᱮ ᱱᱤᱭᱟᱹ ᱥᱤᱡᱤᱱ ᱢᱟ ᱨᱟᱵᱟᱝ ᱠᱟᱱ ᱜᱮᱭᱟ ᱚᱵᱚᱥᱥᱳᱭ ᱜᱮ᱾ ᱛᱚ ᱛᱮᱦᱮᱧ ᱜᱟᱯᱟ ᱜᱤᱧ ᱢᱚᱱᱮᱭᱮᱫ ᱛᱟᱦᱮᱸᱫ ᱡᱮ ᱟᱞᱢᱟᱨᱤ ᱠᱷᱚᱱ ᱩᱰᱩᱠ ᱦᱩᱭᱩᱜᱼᱟ, ᱢᱟᱱᱮ ᱡᱟᱦᱟᱸ ᱠᱚ ᱡᱤᱱᱤᱥ ᱟᱨᱠᱤ ᱠᱟᱹᱴᱤᱡ ᱵᱞᱟᱝᱠᱮᱴ ᱠᱚ, ᱥᱩᱭᱮᱴᱟᱨ ᱠᱚ, ᱪᱟᱫᱚᱨ ᱠᱚ, ᱚᱱᱟ ᱠᱚᱦᱚᱸ ᱵᱟᱹᱧ, ᱥᱤᱛᱩᱝ ᱨᱮ ᱠᱟᱹᱴᱤᱡ ᱛᱟᱥᱮ ᱦᱩᱭᱩᱜᱼᱟ ᱥᱮ᱾ ᱡᱟ ᱨᱟᱵᱟᱝ ᱨᱮ ᱪᱟᱞᱟᱣ ᱠᱟᱱᱟ, ᱢᱟᱱᱮ ᱥᱟᱯᱷᱟ ᱯᱷᱟᱨᱪᱟ ᱠᱟᱛᱮ ᱟᱫᱚ ᱡᱟ ᱠᱷᱟᱹᱨ ᱠᱟᱱᱟ, ᱟᱫᱚ ᱵᱟᱝ ᱜᱮ᱾ ᱟᱫᱚ ᱱᱤᱭᱟᱹ ᱠᱟᱹᱴᱤᱡ ᱥᱤᱛᱩᱝ ᱠᱚ ᱦᱟᱯᱮ ᱜᱟᱯᱟ ᱩᱰᱩᱠ ᱦᱩᱭᱩᱜᱼᱟ ᱱᱟ, ᱚᱱᱟ ᱠᱚ ᱵᱞᱟᱝᱠᱮᱴ ᱠᱚ, ᱥᱩᱭᱮᱴᱟᱨ ᱠᱚ᱾ ᱛᱚᱵᱮ ᱜᱮ ᱟᱹᱰᱤ ᱱᱟ᱾ ᱡᱟᱹᱥᱛᱤ ᱥᱟᱺᱜᱤᱧ ᱫᱚ ᱵᱟᱝ ᱠᱟᱱᱟ, ᱥᱨᱤᱡᱚᱱ ᱯᱟᱹᱨᱥᱤ, ᱥᱤᱝᱨᱟᱹᱭ ᱫᱟ ᱚᱲᱟᱜ ᱫᱚ ᱡᱟᱹᱥᱛᱤ ᱥᱟᱺᱜᱤᱧ ᱫᱚ ᱵᱟᱝ ᱠᱟᱱᱟ᱾ ᱡᱟᱦᱟᱸ ᱠᱚᱞᱞᱟᱱᱤ 5 ᱱᱚᱢᱵᱚᱨ ᱯᱮ ᱟᱸᱡᱚᱢ ᱟᱠᱟᱫᱼᱟ, ᱡᱟᱦᱟᱸ ᱠᱚᱞᱞᱟᱱᱤ 5 ᱱᱚᱢᱵᱚᱨ ᱨᱮ ᱯᱷᱟᱝᱥᱚᱱ ᱦᱩᱭᱩᱜ ᱫᱚ, ᱚᱱᱟ ᱩᱱᱤ ᱫᱚ ᱥᱩᱨ ᱨᱮᱜᱮ ᱛᱟᱦᱮᱱᱟᱭ᱾ ᱢᱟᱱᱮ ᱪᱮᱫ ᱤᱧ ᱞᱟᱹᱭᱟ, ᱠᱚᱞᱞᱟᱱᱤ 5 ᱱᱚᱢᱵᱚᱨ ᱫᱚ ᱦᱩᱭᱩᱜ ᱠᱟᱱᱟ, ᱚᱱᱟ ᱟᱹᱛᱩ ᱫᱚ ᱦᱩᱭᱩᱜ ᱠᱟᱱᱟ ᱤᱧᱟᱹᱜ ᱢᱟᱢᱟ ᱚᱲᱟᱜ ᱠᱟᱱᱟ᱾ ᱟᱨ ᱢᱟᱢᱟ ᱚᱲᱟᱜ ᱠᱟᱱᱟ, ᱟᱨ ᱤᱧ, ᱢᱟᱱᱮ ᱪᱮᱫ, ᱤᱧᱟᱹᱜ ᱢᱟᱢᱟ ᱚᱲᱟᱜ ᱚᱯᱳᱡᱤᱴ ᱜᱚᱞᱤ ᱨᱮ ᱟᱨᱠᱤ ᱩᱱᱠᱩ ᱠᱚ ᱛᱟᱦᱮᱱ ᱜᱮᱭᱟ᱾ ᱢᱟᱱᱮ ᱡᱮ, ᱢᱟᱱᱮ ᱢᱟᱢᱟ ᱚᱲᱟᱜ ᱠᱷᱚᱱ ᱩᱱᱠᱩ ᱥᱟᱞᱟᱜ ᱮᱢ ᱨᱚᱯᱚᱲ ᱫᱟᱲᱮᱭᱟᱜᱼᱟ, ᱱᱤᱝᱠᱟᱱ ᱟᱨᱠᱤ, ᱥᱤᱝᱨᱟᱹᱭ ᱫᱟ ᱥᱟᱞᱟᱜ ᱟᱨᱠᱤ᱾ HP official ᱵᱟᱝᱜᱮ᱾ ᱩᱱᱟᱹᱜ ᱯᱨᱳᱜᱨᱟᱢ ᱫᱚ ᱵᱟᱹᱧ ᱮᱴᱮᱱᱰ ᱜᱮᱭᱟ᱾ ᱡᱮᱴᱩᱠᱩ ᱤᱧᱟᱹᱜ ᱪᱮᱱᱟ ᱯᱚᱨᱤᱪᱚᱭ ᱡᱟᱭᱜᱟ ᱵᱟ ᱤᱧᱟᱹᱜ ᱡᱮᱢᱚᱱ ᱦᱩᱭᱩᱜ ᱠᱟᱱᱟ 5 ᱱᱚᱢᱵᱚᱨ, ᱠᱚᱞᱞᱟᱱᱤ 5 ᱱᱚᱢᱵᱚᱨ, ᱱᱚᱰᱮ ᱫᱚ ᱡᱮᱦᱮᱛᱩᱧ ᱪᱟᱞᱟᱜ ᱜᱮᱭᱟ, ᱡᱮᱦᱮᱛᱩ ᱚᱱᱟ ᱫᱚ ᱤᱧᱟᱹᱜ ᱢᱟᱢᱟ ᱚᱲᱟᱜ ᱠᱟᱱᱟ, ᱛᱚ ᱚᱸᱰᱮ ᱯᱨᱳᱜᱨᱟᱢ ᱨᱮᱫᱚᱧ ᱪᱟᱞᱟᱜ ᱜᱮᱭᱟ ᱠᱚᱞᱞᱟᱱᱤ ᱨᱮᱫᱚ᱾ ᱵᱟᱫ ᱵᱟᱹᱠᱤ ᱱᱚᱣᱟ ᱡᱟᱭᱜᱟ ᱠᱚᱨᱮ ᱟᱹᱰᱤ ᱜᱟᱱ ᱜᱮ ᱦᱩᱭᱩᱜ ᱜᱮᱭᱟ, ᱵᱟᱴ ᱩᱱᱟᱹᱜ ᱫᱚ ᱵᱟᱹᱧ ᱮᱴᱮᱱᱰ ᱜᱮᱭᱟ ᱤᱧ ᱫᱚ, ᱟᱨ ᱩᱱᱟᱹᱜ ᱯᱨᱚᱭᱳᱡᱚᱱ ᱵᱟᱹᱧ ᱢᱚᱱᱮᱭ ᱜᱮᱭᱟ ᱡᱮ ᱱᱚᱣᱟ ᱯᱨᱳᱜᱨᱟᱢ ᱪᱟᱞᱟᱜ ᱜᱮ ᱦᱩᱭᱩᱜᱼᱟ ᱢᱮᱱᱛᱮ, ᱟᱨ ᱚᱲᱟᱜ ᱨᱮ ᱵᱟᱠᱚ ᱠᱩᱥᱤᱭᱟᱜ ᱜᱮᱭᱟ᱾ ᱪᱩᱱᱟ ᱥᱚᱨᱮᱱ, ᱤᱧ ᱢᱟᱧ ᱞᱟᱹᱭ ᱠᱮᱜᱼᱟ ᱡᱮ ᱤᱧ ᱢᱟ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱤᱧ ᱛᱟᱦᱮᱱ ᱠᱟᱱᱟ, ᱠᱤᱱᱛᱩ ᱟᱹᱵᱤᱱ ᱱᱤᱛ ᱦᱚᱸ ᱵᱟᱹᱵᱤᱱ ᱞᱟᱹᱭ ᱞᱮᱜᱼᱟ ᱡᱮ ᱚᱠᱟ ᱠᱷᱚᱱᱮᱢ ᱞᱟᱹᱭᱮᱜᱼᱟ ᱢᱮᱱᱛᱮ᱾ ᱵᱟᱝ ᱜᱮ, ᱩᱱᱟᱹᱜ ᱟᱸᱴ ᱫᱚ ᱵᱟᱝ᱾ ᱚᱲᱟᱜ ᱵᱷᱤᱛᱤᱨ ᱨᱮᱫᱚ ᱩᱱᱟᱹᱜ ᱟᱸᱴ ᱫᱚ ᱨᱟᱵᱟᱝ ᱫᱚ ᱵᱟᱝ ᱵᱩᱡᱷᱟᱹᱜ ᱠᱟᱱ ᱫᱚ, ᱵᱟᱭᱨᱮ ᱨᱮ᱾ ᱱᱤᱛᱚᱜ ᱫᱚ ᱩᱱᱟᱹᱜ ᱟᱸᱴ ᱫᱚ ᱨᱟᱵᱟᱝ ᱵᱟᱝ ᱵᱩᱡᱷᱟᱹᱜᱼᱟ᱾ ᱡᱚᱠᱷᱚᱱ ᱱᱟᱜ ᱛᱟᱹᱦᱩ ᱟᱹᱭᱩᱵᱚᱜᱼᱟ, 12ᱴᱟ 1ᱴᱟ, ᱩᱱ ᱡᱚᱠᱷᱚᱱ ᱨᱟᱵᱟᱝ ᱫᱚ ᱵᱩᱡᱷᱟᱹᱜᱼᱟ᱾ ᱦᱮᱸ, ᱱᱚᱨᱢᱟᱞ ᱵᱚᱭ, ᱠᱚᱢᱮᱱᱴ ᱤᱧ ᱨᱤᱯᱞᱟᱭ ᱟᱢ ᱠᱟᱱᱟ ᱛᱚ᱾ ᱡᱷᱟᱲᱠᱷᱚᱸᱰ, ᱵᱳᱠᱟᱨᱳ, ᱵᱳᱠᱟᱨᱳ ᱨᱮ᱾ ᱱᱚᱨᱢᱟᱞ ᱵᱚᱭ, ᱵᱳᱠᱟᱨᱳ᱾ ᱵᱳᱠᱟᱨᱳ, ᱵᱳᱠᱟᱨᱳ, ᱱᱚᱨᱢᱟᱞ ᱵᱚᱭ᱾ ᱮᱠᱪᱩᱭᱮᱞᱤ ᱱᱚᱣᱟ ᱫᱚ ᱥᱟᱱᱛᱟᱞᱤ ᱠᱚᱣᱟᱜ ᱜᱮ, ᱥᱟᱱᱛᱟᱞᱤ ᱠᱚᱣᱟᱜ ᱜᱮ᱾ ᱟᱨ ᱥᱩᱨ ᱠᱚᱨᱮ ᱫᱚ ᱯᱨᱳᱜᱨᱟᱢ ᱫᱚ, ᱢᱟᱱᱮ, ᱡᱮᱴᱟ ᱦᱩᱭᱩᱜ ᱠᱟᱱᱟ, ᱫᱤᱠᱩ ᱠᱚᱣᱟᱜ ᱯᱨᱳᱜᱨᱟᱢ ᱫᱚ ᱮᱴᱮᱱᱰ ᱦᱩᱭᱩᱜ ᱜᱮᱭᱟ ᱢᱟᱡᱷᱮ ᱥᱟᱡᱷᱮ᱾ ᱟᱫᱚ ᱚᱸᱰᱮ ᱫᱚ ᱢᱮᱞᱟ ᱴᱟᱭᱤᱯ ᱞᱮᱠᱟ ᱦᱩᱭᱩᱜ ᱜᱮᱭᱟ ᱛᱚ, ᱫᱤᱠᱩ ᱠᱚᱣᱟᱜ ᱫᱚ᱾ ᱤᱵᱷᱮᱱ ᱵᱞᱚᱜᱥ, ᱤᱧᱟᱹᱜ ᱫᱚ ᱚᱡᱳᱫᱽᱫᱷᱟ ᱯᱟᱦᱟᱲ ᱫᱚ ᱦᱩᱭᱩᱜ ᱠᱟᱱᱟ ᱯᱩᱨᱩᱞᱤᱭᱟ ᱨᱮ, ᱦᱮᱸ, ᱟᱨ ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱨᱮ᱾ ᱛᱚᱵᱮ ᱚᱱᱟ ᱠᱷᱚᱱ ᱫᱚ ᱥᱟᱺᱜᱤᱧ ᱜᱮᱭᱟ, ᱵᱚᱦᱩᱛ ᱥᱟᱺᱜᱤᱧ ᱜᱮᱭᱟ ᱚᱡᱳᱫᱽᱫᱷᱟ ᱫᱚ, ᱦᱮᱸ ᱥᱮ, ᱡᱷᱟᱹᱞ ᱜᱮᱭᱟ᱾ ᱟᱨ ᱫᱤᱠᱩ ᱠᱚᱣᱟᱜ ᱫᱚ ᱡᱟᱹᱥᱛᱤ ᱫᱚ ᱵᱟᱝ, ᱡᱮᱴᱟ ᱦᱩᱭᱩᱜ ᱠᱟᱱᱟ ᱢᱮᱞᱟ ᱠᱚ ᱟᱨᱠᱤ, ᱛᱚ ᱢᱮᱞᱟ ᱠᱚᱨᱮ ᱜᱮ ᱪᱟᱞᱟᱣ ᱦᱩᱭᱩᱜᱼᱟ᱾ ᱟᱫᱚ ᱢᱮᱞᱟ ᱠᱚᱨᱮ ᱫᱚ ᱥᱩᱫᱷᱩ ᱡᱚᱢ ᱵᱟᱲᱟ, ᱛᱟᱨᱯᱚᱨ ᱠᱟᱹᱴᱤᱡ ᱢᱚᱥᱛᱤ ᱠᱚ, ᱛᱟᱨᱯᱚᱨ ᱪᱚᱞᱚ ᱟᱹᱰᱤ ᱜᱟᱱ ᱛᱚ ᱚᱸᱰᱮ ᱢᱟ ᱟᱹᱰᱤ ᱜᱟᱱ ᱠᱤᱪᱷᱩ ᱜᱮ ᱛᱟᱦᱮᱱ ᱜᱮᱭᱟ, ᱛᱚ ᱚᱱᱟ ᱠᱚ ᱡᱤᱱᱤᱥ ᱨᱮ ᱠᱟᱹᱴᱤᱡ ᱯᱷᱩᱨᱛᱤ ᱤᱱᱡᱚᱭ ᱠᱷᱟᱹᱛᱤᱨ ᱪᱟᱞᱟᱣ ᱦᱩᱭᱩᱜ ᱜᱮᱭᱟ, ᱢᱟᱭᱤᱱᱰ ᱦᱚᱸ ᱯᱷᱨᱮᱥ ᱛᱟᱦᱮᱱᱟ᱾ ᱟᱨ ᱟᱨ ᱡᱮ ᱠᱚᱴᱟ ᱵᱷᱤᱰᱤᱭᱳᱧ ᱮᱢ ᱟᱠᱟᱜᱼᱟ, ᱤᱧ ᱵᱟᱹᱧ ᱟᱯᱞᱳᱰ ᱟᱠᱟᱜᱼᱟ, ᱛᱚ ᱚᱱᱟ ᱛᱮᱜᱮ ᱠᱤᱪᱷᱩᱴᱟ ᱦᱚᱭᱛᱳ ᱵᱟᱲᱟᱭ ᱧᱟᱢ ᱟᱯᱮ ᱱᱟᱜ ᱡᱮ, ᱢᱟᱱᱮ, ᱠᱷᱩᱵ ᱮᱠᱴᱟ ᱡᱟᱭᱜᱟ ᱨᱮᱫᱚ ᱵᱟᱹᱧ ᱪᱟᱞᱟᱜ ᱜᱮᱭᱟ ᱯᱨᱳᱜᱨᱟᱢ ᱫᱚ᱾ ᱰᱤᱡᱮ ᱥᱩᱨᱮᱱᱫᱨᱚ ᱠᱤᱥᱠᱩ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ, ᱥᱩᱨᱮᱱᱫᱨᱚ ᱠᱤᱥᱠᱩ? HP, ᱟᱢ ᱫᱚ ᱪᱮᱫ ᱮᱢ ᱪᱤᱠᱟᱹᱭ ᱜᱮᱭᱟ? 3 থেকে 4 ঘন্টা ᱱᱤᱭᱟᱹ, 3 থেকে 4 ᱜᱷᱚᱱᱴᱟ ᱫᱤᱱ ᱨᱟᱛ ᱢᱤᱞᱟᱹᱣ ᱠᱟᱛᱮ, ᱪᱩᱱᱟ ᱥᱚᱨᱮᱱ, ᱫᱤᱱ ᱨᱟᱛ ᱢᱤᱞᱟᱹᱣ ᱠᱟᱛᱮ 3 ᱛᱷᱮᱠᱮ 4 ᱜᱷᱚᱱᱴᱟ᱾ BS, ᱡᱚᱦᱟᱨ ᱜᱮ᱾ ᱵᱟᱝ ᱜᱮ, ᱯᱨᱚᱫᱷᱟᱱ ᱦᱟᱸᱥᱫᱟ, ᱡᱚᱢ ᱠᱚᱫᱚ ᱟᱹᱣᱨᱤ ᱦᱩᱭᱩᱜᱼᱟ᱾ ᱚᱵᱚᱥᱥᱳᱭ, ᱥᱩᱨᱮᱱᱫᱨᱚ, ᱪᱮᱫ ᱞᱮᱠᱟ ᱢᱮᱱᱟᱜ ᱯᱮᱭᱟ? ᱟᱨ ᱚᱲᱟᱜ ᱨᱮᱫᱚ ᱡᱷᱚᱛᱚ ᱠᱚᱜᱮ ᱢᱮᱱᱟᱜ ᱞᱮᱭᱟ, ᱡᱮᱢᱚᱱ ᱦᱩᱭᱩᱜ ᱠᱟᱱᱟ ᱜᱚᱲᱚᱢ ᱵᱩᱰᱷᱤ, ᱦᱟᱛᱚᱢ ᱵᱩᱰᱷᱤ, ᱵᱟᱵᱟ, ᱟᱭᱳ ᱛᱤᱠᱤᱱ ᱢᱮᱱᱟᱜ ᱠᱤᱱᱟ, ᱛᱟᱨᱯᱚᱨ ᱦᱚᱯᱚᱱ ᱵᱟ, ᱦᱚᱯᱚᱱ ᱟᱭᱳ ᱛᱟᱠᱚ, ᱢᱟᱱᱮ 10 ᱡᱚᱱ ᱪᱮᱛᱟᱱ ᱨᱮ ᱟᱞᱮ ᱢᱮᱢᱵᱟᱨ ᱢᱮᱱᱟᱜ ᱞᱮᱭᱟ᱾ Normal boy. ᱪᱚᱞᱚ, ᱱᱟᱯᱟᱭ ᱠᱟᱛᱷᱟ ᱠᱟᱱᱟ, ᱱᱚᱨᱢᱟᱞ ᱵᱚᱭ᱾ ᱡᱮᱴᱟᱢ ᱞᱟᱹᱭᱮᱜᱼᱟ ᱱᱟ ᱞᱩᱜᱩ ᱵᱩᱨᱩ, ᱞᱩᱜᱩ ᱵᱩᱨᱩ ᱫᱚ ᱮᱠᱪᱩᱭᱮᱞᱤ ᱡᱮᱴᱟ ᱦᱩᱭᱩᱜ ᱠᱟᱱᱟ ᱵᱳᱠᱟᱨᱳ ᱨᱮ, ᱛᱚ ᱤᱧ ᱫᱚ ᱠᱳᱱᱳ ᱫᱤᱱ ᱦᱚᱸ ᱵᱟᱹᱧ ᱪᱟᱞᱟᱣ ᱠᱟᱱᱟ ᱱᱟ᱾ ᱥᱚᱱᱛᱳᱥ ᱦᱮᱢᱵᱨᱚᱢ, ᱡᱚᱦᱟᱨ ᱜᱮ᱾ ᱳᱠᱮ, ᱥᱚᱧᱡᱚᱭ ᱢᱟᱨᱟᱱᱰᱤ, ᱟᱨᱚ ᱦᱤᱡᱩᱜ ᱛᱟᱵᱚᱱ ᱯᱮ, ᱦᱮᱸ ᱥᱮ? ᱟᱨᱚ ᱦᱤᱡᱩᱜ ᱛᱟᱵᱚᱱ ᱯᱮ, ᱡᱚᱠᱷᱚᱱ ᱜᱮ ᱴᱟᱭᱤᱢ ᱯᱮ ᱧᱟᱢᱟ᱾ ᱟᱨ ᱢᱟᱱᱤᱠ ᱦᱟᱸᱥᱫᱟ, ᱡᱟᱹᱯᱤᱫ ᱫᱚ ᱥᱮ ᱟᱹᱰᱤ ᱞᱮᱴ ᱠᱟᱛᱮ, ᱡᱮᱴᱟ ᱦᱩᱭᱩᱜ ᱠᱟᱱᱟ 12:30, 1ᱴᱟ, ᱱᱤᱝᱠᱟᱹ ᱦᱩᱭᱩᱜ ᱜᱮ ᱛᱤᱧᱟ ᱴᱟᱭᱤᱢ᱾ ᱟᱹᱰᱤ ᱱᱟᱯᱟᱭ, ᱥᱚᱧᱡᱚᱭ ᱢᱟᱨᱟᱱᱰᱤ᱾ ᱥᱚᱧᱡᱚᱭ, ᱥᱚᱢᱟᱭ, ᱦᱮᱸ, ᱱᱟᱣᱟ ᱠᱷᱚᱵᱚᱨ ᱫᱚ ᱱᱟᱯᱟᱭ ᱜᱮᱭᱟ᱾ ᱟᱨ ᱡᱚᱢ ᱵᱟᱲᱟ ᱠᱚ ᱦᱩᱭᱱᱟ ᱥᱮ ᱵᱟᱝ ᱜᱮ? ᱦᱮᱸ, ᱪᱚᱞᱚ, ᱟᱹᱰᱤ ᱫᱤᱱ ᱯᱚᱨᱮ ᱜᱮᱢ ᱦᱤᱡᱩᱜ ᱠᱟᱱᱟ, ᱧᱮᱞᱮᱫ ᱢᱤᱭᱟᱹᱧ ᱛᱚ᱾ ᱟᱨ ᱫᱟᱫᱟ ᱠᱚᱯᱮ ᱪᱟᱞᱟᱜ ᱠᱟᱱᱟ ᱯᱮ ᱥᱮ ᱵᱟᱝ ᱜᱮ? ᱟᱨ ᱪᱮᱫ ᱞᱮᱠᱟ ᱢᱮᱱᱟᱜ ᱯᱮᱭᱟ ᱟᱯᱮ ᱫᱚ? ᱵᱟᱝ ᱜᱮ, ᱥᱚᱱᱛᱳᱥ ᱦᱮᱢᱵᱨᱚᱢ, ᱡᱚᱢ ᱠᱚᱫᱚ ᱟᱹᱣᱨᱤᱭᱟᱜᱼᱟ᱾ ᱡᱚᱢ ᱠᱚᱫᱚ ᱟᱹᱣᱨᱤᱭᱟ ᱱᱤᱛ ᱦᱚᱸ᱾ ᱢᱟᱱᱮ 9ᱴᱟ ᱯᱚᱨ ᱠᱷᱚᱱᱟᱜ ᱡᱷᱚᱛᱚ ᱦᱚᱲ ᱟᱫᱷᱮᱱ ᱠᱚ ᱡᱚᱢᱟ ᱠᱚ᱾ ᱟᱨ ᱢᱟᱱᱤᱠ ᱦᱟᱸᱥᱫᱟ, ᱢᱟᱱᱮ ᱪᱮᱫ ᱞᱟᱹᱜᱤᱫ ᱞᱮᱴ ᱫᱚ ᱦᱩᱭᱩᱜ ᱠᱟᱱᱟ ᱮ ᱠᱟᱨᱚᱱ ᱛᱮ, ᱢᱟᱱᱮ ᱱᱚᱜᱼᱚᱭ ᱛᱟᱨᱟ ᱢᱤᱫᱴᱟᱝ ᱡᱷᱚᱛᱚ ᱠᱤᱪᱷᱩ ᱢᱤᱫᱴᱟᱝ ᱨᱩᱴᱤᱱ ᱠᱟᱛᱮ ᱤᱧ ᱫᱚᱦᱚ ᱟᱠᱟᱫ, ᱛᱚ ᱚᱱᱟ ᱨᱩᱴᱤᱱ ᱚᱱᱩᱡᱟᱭᱤ ᱢᱤᱫᱴᱟᱝ ᱰᱮ ᱨᱮᱱᱟᱜ ᱱᱤᱭᱟᱹ ᱨᱩᱴᱤᱱ, ᱱᱟᱭᱤᱴ ᱨᱮᱱᱟᱜ ᱱᱤᱭᱟᱹ ᱨᱩᱴᱤᱱ ᱛᱤᱧ, ᱛᱚ ᱱᱤᱭᱟᱹ ᱨᱩᱴᱤᱱ ᱚᱱᱩᱡᱟᱭᱤ ᱯᱷᱚᱞᱳ ᱠᱟᱛᱮ ᱪᱟᱞᱟᱣ ᱦᱩᱭᱩᱜ ᱠᱟᱱ ᱛᱤᱧᱟ᱾ ᱞᱟᱭᱤᱯᱷ ᱨᱮ ᱡᱩᱫᱤ ᱡᱟᱦᱟᱱᱟᱜ ᱠᱤᱪᱷᱩ ᱡᱩᱫᱤ ᱥᱟᱠᱥᱮᱥ ᱡᱩᱫᱤ ᱧᱟᱢ ᱥᱟᱱᱟᱧ ᱠᱟᱱ ᱠᱷᱟᱱ, ᱚᱱᱟ ᱦᱚᱸᱧ ᱞᱟᱹᱭᱮᱜᱼᱟ᱾ ᱟᱨ ᱱᱚᱜᱼᱚᱭ ᱛᱚ ᱟᱯᱮ ᱠᱚ ᱥᱟᱞᱟᱜ ᱞᱟᱭᱤᱵᱷ ᱤᱧ ᱚᱯᱷᱟᱱᱟ, ᱚᱯᱷ ᱠᱟᱛᱮ ᱡᱩᱫᱤ ᱠᱤᱪᱷᱩ ᱴᱟᱭᱤᱢ ᱤᱧ ᱧᱟᱢ ᱠᱮᱭᱟ, ᱛᱚ ᱱᱤᱭᱟᱹ ᱴᱟᱭᱤᱢ ᱫᱚ ᱟᱭᱳ ᱵᱟᱵᱟ ᱛᱟᱹᱠᱤᱱ ᱥᱟᱞᱟᱜ ᱠᱟᱹᱴᱤᱡ ᱴᱟᱭᱤᱢ ᱤᱧ ᱥᱯᱮᱱᱰ ᱜᱮᱭᱟ᱾ ᱛᱟᱨᱯᱚᱨ ᱤᱱᱠᱟᱹ ᱠᱟᱛᱮ ᱡᱚᱢ ᱵᱟᱲᱟ ᱠᱟᱛᱮ ᱜᱮ, ᱜᱚᱞᱯᱚ ᱠᱟᱛᱮ ᱜᱮ ᱴᱟᱭᱤᱢ ᱪᱟᱵᱟᱜ ᱛᱤᱧᱟ᱾ ᱛᱟᱨᱯᱚᱨ 10:30ᱴᱟ, 11ᱴᱟ, ᱱᱤᱭᱟᱹ ᱢᱚᱫᱽᱫᱷᱮ ᱨᱮ ᱫᱟᱠᱟ ᱡᱚᱢ ᱦᱩᱭᱩᱜ ᱛᱤᱧᱟ᱾ ᱡᱚᱢ ᱵᱟᱲᱟ ᱠᱟᱛᱮ ᱟᱨᱚ ᱥᱴᱟᱰᱤ ᱦᱩᱭᱩᱜ ᱛᱤᱧᱟ᱾ ᱥᱴᱟᱰᱤ ᱠᱟᱛᱮ 1ᱴᱟ ᱵᱟ 1:30ᱴᱟ ᱱᱤᱝᱠᱟᱹ ᱯᱚᱨᱡᱚᱱᱛᱚ ᱳᱭᱮᱴ, ᱢᱟᱱᱮ ᱛᱟᱦᱮᱸ ᱠᱚᱜ ᱟᱹᱧ ᱟᱨᱠᱤ ᱥᱴᱟᱰᱤ ᱨᱮ᱾ ᱛᱟᱨᱯᱚᱨ ᱡᱟᱹᱯᱤᱫ᱾ ᱱᱤᱭᱟᱹ ᱠᱷᱟᱹᱛᱤᱨ ᱜᱮ ᱞᱮᱴ ᱫᱚ᱾ ᱟᱨᱚ ᱥᱮᱛᱟᱜ ᱨᱮ 5ᱴᱟ ᱵᱟ 5:30 ᱱᱤᱝᱠᱟᱹ ᱵᱮᱨᱮᱫ ᱦᱩᱭᱩᱜᱼᱟ᱾ ᱛᱚ ᱚᱱᱟ ᱠᱷᱟᱹᱛᱤᱨ ᱜᱮᱛᱚᱧ ᱞᱟᱹᱭ ᱠᱮᱜᱼᱟ ᱡᱮ ᱛᱳᱢᱟᱨ ᱢᱟᱱᱮ ᱰᱮ ᱟᱨ ᱱᱟᱭᱤᱴ ᱱᱤᱭᱟᱹ ᱵᱟᱨᱭᱟ ᱢᱤᱞᱟᱹᱣ ᱠᱟᱛᱮ ᱢᱚᱴᱟᱢᱩᱴᱤ 3 ᱛᱷᱮᱠᱮ 4 ᱜᱷᱚᱱᱴᱟ ᱡᱟᱹᱯᱤᱫ᱾ ᱢᱟᱱᱰᱤ ᱵᱟᱹᱵᱩ, ᱡᱚᱦᱟᱨ ᱜᱮ᱾ ᱟᱪᱪᱷᱟ, ᱪᱮᱫ ᱯᱮ ᱩᱛᱩ ᱠᱮᱜᱼᱟ ᱥᱚᱢᱟᱭ? ᱥᱟᱣᱟᱱ ᱦᱟᱸᱥᱫᱟ, ᱡᱚᱦᱟᱨ ᱜᱮ᱾ ᱟᱪᱪᱷᱟ, ᱪᱟᱵᱟᱭᱮᱱᱟ ᱵᱟᱝ? ᱟᱪᱪᱷᱟ, ᱠᱟᱹᱢᱤ ᱠᱟᱜ ᱟᱢ ᱯᱷᱳᱱ ᱨᱮ ᱚᱱᱠᱟ ᱜᱮ, BS sad ᱵᱚᱭ, ᱚᱱᱟ ᱠᱷᱟᱹᱛᱤᱨ ᱦᱚᱭᱛᱳ ᱪᱟᱵᱟᱭᱮᱱᱟ᱾ ᱡᱷᱚᱛᱚ ᱜᱮᱛᱚ ᱠᱟᱹᱢᱤ ᱨᱮᱜᱮ ᱵᱤᱡᱤ ᱵᱚᱱ ᱛᱟᱦᱮᱱ ᱜᱮᱭᱟ, ᱛᱚ ᱚᱱᱟ ᱫᱚ ᱪᱟᱵᱟᱜ ᱜᱮᱭᱟ, ᱠᱚᱢ ᱵᱮᱥᱤ ᱦᱚᱞᱮᱣ ᱠᱟᱹᱴᱤᱡ ᱪᱟᱵᱟᱜ ᱜᱮᱭᱟ᱾ ᱚᱱᱟ ᱠᱷᱟᱹᱛᱤᱨ ᱞᱮᱴ ᱠᱟᱛᱮ ᱡᱟᱹᱯᱤᱫ ᱫᱚ, ᱢᱟᱱᱤᱠ ᱦᱟᱸᱥᱫᱟ᱾ ᱟᱞᱮ ᱥᱮᱫ ᱫᱚ, ᱟᱪᱪᱷᱟ, ᱢᱟᱱᱰᱤ ᱵᱟᱹᱵᱩ, ᱟᱞᱮ ᱥᱮᱱ ᱫᱚ ᱵᱷᱳᱴ ᱫᱚ ᱵᱟᱝ ᱦᱩᱭᱩᱜᱼᱟ ᱱᱤᱛᱚᱜ ᱫᱚ᱾ ᱡᱟᱦᱟᱱᱟᱜ ᱟᱯᱮᱭᱟᱜ ᱵᱷᱳᱴ ᱦᱩᱭᱮᱱ ᱫᱚ, ᱚᱱᱟ ᱫᱚ, ᱟᱞᱮ ᱥᱮᱱ ᱫᱚ ᱵᱷᱳᱴ ᱫᱚ ᱵᱟᱝ ᱦᱩᱭᱩᱜᱼᱟ᱾ ᱟᱞᱮ ᱫᱚ ᱯᱳᱣᱨᱚᱥᱚᱵᱷᱟ ᱠᱟᱱᱟᱞᱮ, ᱟᱞᱮ ᱫᱚ ᱞᱳᱠᱥᱚᱵᱷᱟ, ᱵᱤᱫᱷᱟᱱ ᱥᱚᱵᱷᱟ, ᱱᱤᱭᱟᱹ ᱠᱚᱜᱮ, ᱟᱨ ᱯᱳᱣᱨᱚᱥᱚᱵᱷᱟ᱾ ᱪᱮᱫ ᱦᱚᱸ ᱵᱟᱝ ᱪᱤᱠᱟᱹ ᱟᱠᱟᱱ ᱛᱤᱧᱟᱹ ᱥᱚᱢᱟᱭ, ᱪᱮᱫ ᱦᱚᱸ ᱜᱮ ᱠᱳᱱᱳ ᱯᱨᱚᱵᱞᱮᱢ ᱵᱟᱝ ᱦᱩᱭ ᱠᱟᱱᱟ ᱛᱚ᱾ ᱟᱪᱪᱷᱟ, ᱟᱹᱰᱤ ᱥᱤᱵᱤᱞ ᱯᱮ ᱩᱛᱩ ᱟᱠᱟᱫ ᱠᱚᱣᱟ ᱛᱚ᱾ ᱟᱹᱰᱤ ᱥᱤᱵᱤᱞ ᱩᱛᱩ ᱛᱚ᱾ ᱟᱨ ᱡᱚᱢ ᱵᱟᱲᱟ ᱫᱚ ᱮᱠᱪᱩᱭᱮᱞᱤ ᱢᱟᱱᱤᱠ ᱦᱟᱸᱥᱫᱟ, ᱡᱚᱢ ᱵᱟᱲᱟ ᱫᱚ ᱢᱟᱱᱮ 10:30 ᱠᱷᱚᱱ 11ᱴᱟ, ᱱᱤᱭᱟᱹ ᱢᱚᱫᱽᱫᱷᱮ ᱨᱮ ᱡᱚᱢ ᱵᱟᱲᱟ ᱠᱚᱢᱯᱞᱤᱴᱚᱜ ᱜᱮ ᱛᱤᱧᱟ ᱤᱧᱟᱹᱜ᱾ ᱟᱪᱪᱷᱟ, ᱢᱟᱱᱰᱤ ᱵᱟᱹᱵᱩ, ᱛᱮᱦᱮᱧ ᱫᱚᱞᱮ ᱨᱚᱠᱚᱡ ᱟᱨ ᱟᱢᱥᱤ ᱞᱮ ᱩᱛᱩ ᱟᱠᱟᱫᱼᱟ ᱛᱮᱦᱮᱧ ᱫᱚ᱾ ᱟᱨ ᱦᱤᱡᱩᱜ ᱛᱟᱵᱚᱱ ᱯᱮ, ᱚᱠᱚᱭ ᱠᱚᱯᱮ ᱠᱩᱥᱤᱭᱟᱜ ᱜᱮᱭᱟ ᱨᱚᱠᱚᱡ ᱟᱨ ᱟᱢᱥᱤ᱾ ᱨᱟᱱᱤ ᱢᱟᱱᱰᱤ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱦᱳᱭ᱾ ᱟᱨ ᱥᱤᱵᱤᱞ ᱜᱮ ᱵᱟ ᱪᱮᱫᱟᱜ, ᱟᱨ ᱨᱚᱠᱚᱡ ᱡᱚᱢ ᱫᱚ ᱵᱷᱟᱹᱜᱤ ᱜᱮᱭᱟ᱾ ᱨᱚᱠᱚᱡ ᱡᱚᱢ ᱫᱚ ᱵᱷᱟᱹᱜᱤ ᱜᱮᱭᱟ᱾ ᱦᱮᱸ, ᱯᱨᱚᱫᱷᱟᱱ ᱦᱟᱸᱥᱫᱟ, ᱦᱮᱸ, ᱡᱚᱢ ᱦᱩᱭᱩᱜᱼᱟ, ᱪᱮᱫᱟᱜ ᱵᱟᱝ ᱜᱮ? ᱡᱚᱢ ᱦᱩᱭᱩᱜᱼᱟ᱾ ᱠᱟᱹᱴᱤᱡ ᱪᱩᱞᱩᱝ ᱩᱛᱩ ᱛᱮᱜᱮ ᱠᱷᱟᱹᱞᱤ ᱟᱹᱰᱤ ᱰᱷᱮᱨ ᱫᱟᱠᱟᱢ ᱡᱚᱢᱟ, ᱟᱢᱥᱤ ᱟᱨ ᱨᱚᱠᱚᱡ ᱛᱮᱫᱚ᱾ ᱦᱤᱱᱫᱩ ᱢᱩᱨᱢᱩ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱵᱟᱹᱧ ᱵᱩᱡᱷᱟᱹᱣ ᱞᱮᱜᱼᱟ᱾ ᱢᱟᱱᱤᱠ ᱦᱟᱸᱥᱫᱟ, 12 ᱵᱚᱪᱷᱚᱨ ᱨᱮᱱ ᱠᱟᱹᱥᱤ ᱡᱤᱞ ᱯᱮ ᱩᱛᱩ ᱠᱮᱫᱟ᱾ ᱟᱪᱪᱷᱟ, ᱟᱪᱪᱷᱟ, ᱟᱪᱪᱷᱟ᱾ ᱢᱟᱱᱮ, ᱡᱟᱦᱟᱸ ᱟᱢᱥᱤ ᱟᱨᱠᱤ, ᱚᱱᱟ ᱢᱟ ᱟᱢᱥᱤ ᱠᱟᱛᱮ ᱮᱢ ᱫᱚᱦᱚ ᱠᱟᱜ ᱠᱟᱱᱟ, ᱚᱱᱟ ᱡᱤᱱᱤᱥᱴᱟᱜ ᱵᱤᱱ ᱞᱟᱹᱭ ᱠᱮᱜᱼᱟ ᱵᱟᱝ? ᱢᱟᱱᱮ ᱟᱢᱥᱤᱭᱟᱜ ᱠᱟᱛᱷᱟ ᱵᱤᱱ ᱞᱟᱹᱭ ᱠᱮᱜᱼᱟ ᱱᱟᱜ᱾ ᱴᱷᱤᱠᱤᱧ ᱞᱟᱹᱭ ᱠᱟᱜᱼᱟ ᱛᱚ, ᱢᱟᱱᱤᱠ ᱦᱟᱸᱥᱫᱟ? ᱨᱟᱡᱮᱥ ᱢᱩᱨᱢᱩ, ᱡᱚᱦᱟᱨ ᱜᱮ᱾ ᱟᱪᱪᱷᱟ, ᱱᱚᱨᱢᱟᱞ ᱵᱚᱭ᱾ ᱦᱮᱸ, ᱵᱚᱦᱩᱛ ᱠᱩᱪ ᱵᱚᱞᱛᱮ ᱵᱟᱹᱧ ᱵᱩᱡᱷᱟᱹᱣ ᱞᱮᱜᱼᱟ ᱱᱟᱜ᱾ ᱟᱹᱰᱤ ᱥᱤᱵᱤᱞ ᱜᱮ ᱵᱟᱪᱮᱛᱟ᱾ ᱢᱟᱱᱰᱤ ᱵᱟᱹᱵᱩ, ᱡᱟᱹᱯᱤᱫ ᱫᱚ ᱥᱮ 1ᱴᱟ, 1:30ᱴᱟ ᱱᱤᱝᱠᱟᱹ ᱦᱩᱭᱩᱜ ᱜᱮᱭᱟ ᱡᱟᱹᱯᱤᱫ᱾ ᱦᱮᱸ, ᱴᱟᱭᱤᱢ ᱦᱚᱸ ᱯᱩᱨᱟᱹᱜ ᱠᱟᱱᱟ ᱱᱟᱜ᱾ ᱟᱨ ᱯᱟᱹᱦᱤᱞ ᱜᱟᱛᱮ, ᱡᱚᱦᱟᱨ ᱜᱮ, ᱪᱮᱫ ᱞᱮᱠᱟ ᱢᱮᱱᱟᱜ ᱯᱮᱭᱟ? ᱟᱪᱪᱷᱟ, ᱥᱚᱢᱟᱭ, ᱪᱚᱞᱚ, ᱟᱹᱰᱤ ᱱᱟᱯᱟᱭ᱾ ᱦᱳᱭ, ᱟᱹᱰᱤ ᱜᱟᱱ ᱦᱚᱲ ᱜᱮ, ᱢᱟᱱᱮ, ᱟᱢᱥᱤ ᱫᱚ ᱫᱮᱠᱷᱚ, ᱟᱢᱥᱤ ᱫᱚ ᱠᱤᱱᱛᱩ ᱡᱷᱚᱛᱚ ᱦᱚᱲ ᱫᱚ ᱠᱤᱱᱛᱩ ᱵᱟᱠᱚ ᱫᱚᱦᱚ ᱠᱟᱜ ᱜᱮᱭᱟ᱾ ᱟᱹᱰᱤ ᱜᱟᱱ ᱦᱚᱲ ᱢᱮᱱᱟᱜ ᱠᱚᱣᱟ ᱡᱮ ᱵᱟᱠᱚ ᱫᱚᱦᱚ ᱠᱟᱜ ᱜᱮᱭᱟ᱾ ᱡᱮᱢᱚᱱ ᱟᱞᱮ ᱫᱤᱥᱚᱢ ᱚᱲᱟᱜ ᱨᱮᱦᱚᱸ ᱫᱚᱦᱚ ᱠᱟᱜ ᱜᱮᱭᱟ ᱠᱚ, ᱡᱚᱡᱚ ᱦᱚᱸ, ᱢᱟᱱᱮ, ᱫᱤᱥᱚᱢ ᱚᱲᱟᱜ ᱨᱮᱢᱟ ᱡᱚᱡᱚ, ᱢᱟᱱᱮ, ᱡᱚᱡᱚ ᱫᱟᱨᱮ ᱦᱚᱸ ᱢᱮᱱᱟᱜ ᱛᱟᱞᱮᱭᱟ᱾ ᱛᱚ ᱚᱱᱟ ᱠᱚᱫᱚ ᱩᱛᱩ ᱠᱚᱦᱚᱸ ᱡᱩᱫᱤ ᱵᱟᱝ ᱛᱟᱦᱮᱱᱟ, ᱛᱟᱦᱚᱞᱮ ᱚᱱᱟ ᱠᱚᱦᱚᱸᱢ ᱨᱟᱥᱮ ᱠᱮᱫ ᱛᱮᱢ ᱡᱚᱢ ᱠᱮᱜᱼᱟ᱾ ᱩᱞ ᱟᱢᱥᱤ ᱠᱚ, ᱛᱟᱨᱯᱚᱨ ᱱᱚᱣᱟ ᱡᱚᱡᱚ ᱠᱚ᱾ ᱥᱩᱱᱤᱞ ᱢᱟᱱᱰᱤ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠ ᱠᱷᱚᱱᱤᱧ ᱞᱟᱹᱭᱮᱜᱼᱟ᱾ ᱟᱨ ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱯᱟᱹᱦᱤᱞ ᱜᱟᱛᱮ, ᱤᱧ ᱦᱚᱸ ᱱᱟᱯᱟᱭ ᱨᱮᱜᱮ ᱢᱤᱱᱟᱹᱧᱟ᱾ ᱳᱠᱮ, ᱱᱚᱨᱢᱮᱞ ᱵᱚᱭ, ᱫᱚᱢᱮ ᱵᱤᱡᱤ ᱠᱟᱱᱟᱢ ᱠᱟᱹᱢᱤ ᱨᱮᱦᱚᱸ᱾ ᱵᱤᱡᱤ ᱜᱮ ᱛᱟᱦᱮᱱ ᱠᱟᱱᱟᱢ ᱠᱟᱹᱢᱤ ᱨᱮ᱾ ᱠᱟᱹᱢᱤ ᱨᱮ ᱵᱤᱡᱤ ᱛᱟᱦᱮᱸ ᱫᱚ ᱵᱷᱟᱹᱜᱤᱭᱟ, ᱚᱱᱟ ᱫᱚ ᱱᱤᱡᱮᱨᱟᱜ ᱞᱟᱹᱠᱛᱤ ᱠᱷᱟᱹᱛᱤᱨ ᱜᱮ᱾ ᱵᱟᱭ, ᱳᱠᱮ᱾ ᱨᱚᱵᱤᱱᱫᱨᱚᱱᱟᱛᱷ ᱥᱚᱨᱮᱱ, ᱡᱚᱦᱟᱨ ᱜᱮ, ᱪᱮᱫ ᱞᱮᱠᱟ ᱢᱮᱱᱟᱜ ᱵᱤᱱᱟ? ᱴᱩᱰᱩ ᱵᱨᱟᱫᱟᱨ, ᱡᱚᱦᱟᱨ ᱜᱮ, ᱚᱠᱟ ᱠᱷᱚᱱᱮᱢ ᱞᱟᱹᱭᱮᱜᱼᱟ ᱴᱩᱰᱩ ᱵᱨᱟᱫᱟᱨ? ᱟᱪᱪᱷᱟ, ᱟᱞᱮ ᱫᱚ ᱪᱟᱢᱯᱟ ᱢᱩᱨᱢᱩ ᱠᱟᱱᱟᱞᱮ, ᱦᱤᱱᱫᱩ ᱢᱩᱨᱢᱩ, ᱟᱞᱮ ᱫᱚ ᱪᱟᱢᱯᱟ ᱢᱩᱨᱢᱩ ᱠᱟᱱᱟᱞᱮ᱾ ᱨᱚᱵᱤᱱᱫᱨᱚᱱᱟᱛᱷ ᱥᱚᱨᱮᱱ, ᱪᱮᱫ ᱞᱮᱠᱟ ᱢᱮᱱᱟᱜ ᱵᱤᱱᱟ? ᱟᱨ ᱫᱟᱬᱟᱱ ᱵᱤᱱ ᱪᱟᱞᱟᱜ ᱠᱟᱱᱟ ᱥᱮ ᱵᱟᱝ? ᱚ, ᱟᱹᱵᱤᱱ ᱢᱟ ᱱᱤᱭᱟᱹ ᱫᱷᱟᱣ ᱫᱟᱬᱟᱱ ᱵᱟᱹᱵᱤᱱ ᱪᱟᱞᱟᱜ ᱠᱟᱱᱟ ᱛᱚ᱾ ᱡᱷᱟᱲᱠᱷᱚᱸᱰ ᱠᱷᱚᱡ ᱴᱩᱰᱩ ᱵᱨᱟᱫᱟᱨᱥ᱾ ᱟᱨ ᱪᱮᱫ ᱠᱚ ᱪᱤᱠᱟᱹ ᱵᱟᱲᱟ ᱦᱩᱭᱩᱜ ᱜᱮᱭᱟ, ᱠᱟᱹᱢᱤ ᱠᱚ ᱟᱨᱠᱤ? ᱦᱮᱸ, ᱨᱚᱵᱤᱱᱫᱨᱚᱱᱟᱛᱷ, ᱱᱟᱯᱟᱭ ᱜᱮ ᱢᱮᱱᱟᱜ ᱞᱮᱭᱟ ᱡᱷᱚᱛᱚ ᱠᱚᱜᱮ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱱᱚᱣᱟ ᱫᱚ ᱥᱟᱹᱨᱤ ᱠᱟᱛᱷᱟ, ᱪᱮᱫᱟᱜ? ᱱᱚᱣᱟ ᱫᱚ ᱥᱟᱹᱨᱤ ᱠᱟᱛᱷᱟ ᱜᱮ ᱠᱟᱱᱟ, ᱥᱚᱢᱟᱭ᱾ ᱟᱞᱮᱭᱤᱡ ᱦᱟᱲᱟᱢ ᱟᱹᱜᱩᱭ ᱜᱮ ᱛᱟᱞᱮᱭᱟᱭ ᱱᱤᱭᱟᱹ ᱠᱚ ᱡᱤᱱᱤᱥ ᱫᱚ᱾ ᱪᱚᱞᱚ, ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱨᱚᱵᱤᱱᱫᱨᱚᱱᱟᱛᱷ ᱥᱚᱨᱮᱱ, ᱟᱨ ᱡᱚᱢ ᱵᱟᱲᱟ ᱠᱚᱫᱚ ᱦᱩᱭᱱᱟ ᱥᱮ ᱵᱟᱝ ᱜᱮ? ᱵᱟᱝ ᱜᱮ, ᱨᱟᱡᱮᱥ ᱢᱩᱨᱢᱩ, ᱡᱚᱢ ᱠᱚᱫᱚ ᱟᱹᱣᱨᱤᱧ ᱡᱚᱢᱟ᱾ ᱟᱯᱮ ᱯᱮ ᱡᱚᱢ ᱠᱮᱜᱼᱟ ᱥᱮ ᱪᱮᱫ? ᱳᱠᱮ, ᱥᱚᱢᱟᱭ, ᱟᱨᱚ ᱦᱤᱡᱩᱜ ᱛᱟᱵᱚᱱ ᱯᱮ ᱱᱟᱜ᱾ ᱴᱩᱰᱩ ᱵᱨᱟᱫᱟᱨᱥ, ᱤᱧ ᱫᱚ ᱱᱟᱯᱟᱭ ᱨᱮᱜᱮ ᱢᱤᱱᱟᱹᱧᱟ᱾ ᱟᱨ ᱪᱮᱫ ᱠᱚ ᱠᱟᱹᱢᱤ ᱵᱟᱲᱟ ᱦᱩᱭᱩᱜ ᱜᱮᱭᱟ? ᱟᱪᱪᱷᱟ, ᱵᱤᱴᱚᱞ ᱢᱩᱨᱢᱩ᱾ ᱟᱪᱪᱷᱟ, ᱪᱚᱞᱚ, ᱱᱟᱯᱟᱭ ᱠᱟᱛᱷᱟ ᱠᱟᱱᱟ ᱚᱱᱟ ᱦᱚᱸ᱾ ᱟᱞᱮ ᱫᱚ ᱪᱟᱢᱯᱟ ᱠᱟᱱᱟᱞᱮ᱾ ᱟᱨ ᱪᱮᱫ ᱯᱮ ᱩᱛᱩ ᱠᱮᱜᱼᱟ ᱛᱮᱦᱮᱧ ᱫᱚ, ᱨᱚᱵᱤᱱᱫᱨᱚᱱᱟᱛᱷ ᱥᱚᱨᱮᱱ? ᱚᱵᱚᱥᱥᱳᱭ, ᱠᱟᱹᱢᱤ ᱫᱚ ᱠᱟᱹᱢᱤ ᱜᱮ ᱠᱟᱱᱟ, ᱦᱮᱸ ᱥᱮ? ᱥᱚᱢᱚᱭ ᱦᱚᱸ ᱦᱩᱭᱩᱜ᱾ ᱵᱟᱝᱜᱮ, ᱥᱚᱢᱚᱭ ᱫᱚ ᱚᱠᱟᱨᱮ? ᱥᱚᱢᱚᱭ ᱫᱚ ᱱᱤᱛ ᱫᱚ ᱵᱟᱹᱪᱩᱜᱼᱟ᱾ ᱟᱨ ᱛᱮᱦᱮᱧ ᱴᱟᱴᱠᱟ ᱜᱮ ᱠᱟᱨᱮᱱᱴ ᱦᱚᱸ ᱪᱟᱞᱟᱣᱮᱱᱟ, ᱛᱚ ᱛᱮᱦᱮᱧᱟᱜ ᱮᱯᱤᱥᱳᱰ ᱫᱚ ᱱᱚᱰᱮ ᱜᱮ ᱢᱩᱪᱟᱹᱫ᱾ ᱱᱮᱠᱥᱴ ᱮᱯᱤᱥᱳᱰ ᱨᱮ ᱛᱟᱦᱮᱱ ᱛᱟᱵᱚ ᱯᱮ ᱱᱟᱜ᱾ ᱴᱟᱴᱟ, ᱵᱟᱭ ᱵᱟᱭ᱾ ᱴᱟᱭᱤᱢ, ᱢᱟᱱᱮ ᱠᱟᱨᱮᱱᱴ ᱪᱟᱞᱟᱣᱮᱱᱟ, ᱤᱞᱮᱠᱴᱨᱤᱠ ᱠᱟᱨᱮᱱᱴ᱾